ᱱᱤᱛᱚᱜ ᱟᱨ ᱢᱤᱫ ᱠᱷᱚᱸᱫᱽᱨᱚᱱᱤᱭᱟᱹ, ᱡᱟᱦᱟᱸᱭ ᱫᱚ ᱢᱤᱫᱴᱟᱝ ᱥᱟᱛᱟᱢ ᱟᱹᱜᱩ ᱠᱟᱛᱮ ᱠᱤᱱ ᱦᱮᱡ ᱟᱠᱟᱱᱟ, ᱡᱚᱥ ᱚᱞᱪᱤᱠᱤ 225᱾ ᱟᱫᱚ ᱩᱱᱠᱤᱱ ᱢᱟᱱᱚᱛᱟᱱ ᱢᱟᱸᱜᱟᱛ ᱢᱩᱨᱢᱩ ᱛᱤᱠᱤᱱᱤᱧ ᱱᱮᱦᱚᱨ ᱠᱤᱱᱟ, ᱢᱟ ᱟᱹᱠᱤᱱᱟᱜ ᱦᱚᱸ ᱡᱟᱦᱟᱸ ᱥᱟᱛᱟᱢ ᱛᱟᱹᱠᱤᱱ ᱢᱮᱱᱟᱜᱼᱟ, ᱚᱱᱟ ᱛᱤᱱᱟᱹᱜ ᱠᱷᱟᱴᱚ ᱦᱩᱭ ᱫᱟᱲᱮᱭᱟᱜᱼᱟ, ᱚᱱᱟ ᱦᱤᱥᱟᱹᱵ ᱛᱮ ᱩᱥᱟᱹᱨᱟᱭ ᱠᱷᱟᱱ ᱠᱤᱱ ᱱᱟᱯᱟᱭᱚᱜᱼᱟ᱾ ᱟᱫᱚ ᱩᱱᱠᱤᱱ ᱱᱮᱦᱚᱨᱮᱫ ᱠᱤᱱᱟ, ᱢᱟ ᱟᱹᱵᱤᱱᱟᱜ ᱥᱟᱛᱟᱢ ᱛᱟᱹᱵᱤᱱ ᱱᱚᱰᱮ ᱟᱹᱜᱩᱭ ᱵᱤᱱ ᱛᱟᱵᱚ ᱟᱨ ᱥᱚᱫᱚᱨ ᱵᱤᱱ᱾ ᱥᱟᱱᱟᱢ ᱠᱚ ᱡᱚᱦᱟᱨ᱾ ᱢᱟᱱᱛᱟᱱ ᱯᱟᱨᱥᱮᱛ ᱜᱚᱢᱠᱮ, ᱢᱟᱹᱱ ᱢᱟᱹᱪᱤ ᱨᱮ ᱫᱩᱲᱩᱵ ᱟᱠᱟᱱ ᱜᱩᱱᱢᱟᱱ ᱜᱚᱢᱠᱮ ᱠᱚ, ᱥᱟᱢᱟᱝ ᱨᱮ ᱫᱩᱲᱩᱵ ᱟᱠᱟᱱ ᱚᱞᱪᱤᱠᱤ ᱫᱩᱞᱟᱹᱲᱤᱭᱟᱹ ᱜᱩᱨᱩ ᱜᱚᱢᱠᱮ ᱨᱮᱱ ᱪᱮᱞᱟ, ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱟᱯᱮ ᱠᱚ ᱟᱹᱰᱤ ᱟᱹᱰᱤ ᱜᱚᱨᱚᱡᱽ ᱫᱩᱞᱟᱹᱲ ᱡᱚᱦᱟᱨ᱾ ᱠᱷᱟᱴᱚ ᱛᱮᱧ ᱞᱟᱹᱭᱟ, ᱥᱟᱱᱟᱢ ᱠᱷᱚᱱ ᱞᱟᱦᱟᱨᱮ ᱚᱞᱪᱤᱠᱤ ᱡᱟᱱᱟᱢ ᱫᱟᱛᱟ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱯᱟᱸᱡᱟ ᱯᱚᱨᱟᱭᱱᱟ ᱜᱚᱰ ᱡᱚᱦᱟᱨᱤᱧ ᱪᱟᱞᱮᱜᱼᱟ᱾ ᱚᱱᱟ ᱥᱟᱶᱛᱮ ᱱᱚᱰᱮ ᱡᱟᱦᱟᱸᱭ ᱱᱟᱦᱟᱜ ᱯᱷᱳᱴᱳ ᱵᱚᱱ ᱫᱚᱦᱚ ᱟᱠᱟᱫ ᱫᱚ ᱥᱟᱹᱫᱷᱩ ᱨᱟᱢᱪᱟᱸᱫᱽ ᱢᱩᱨᱢᱩ, ᱢᱟᱹᱡᱷᱤ ᱨᱟᱢᱫᱟᱥ ᱴᱩᱰᱩ, ᱥᱟᱢ ᱥᱩᱱᱫᱚᱨ ᱦᱮᱢᱵᱨᱚᱢ ᱟᱨ ᱚᱱᱚᱞᱤᱭᱟᱹ ᱜᱟᱶᱛᱟ ᱨᱤᱱᱤᱡ ᱵᱩᱱᱤᱭᱟᱹᱫᱤ ᱡᱚᱫᱩᱢᱚᱬᱤ ᱵᱮᱥᱨᱟ, ᱚᱱᱟ ᱥᱟᱶᱛᱮ ᱡᱟᱦᱟᱸᱭ ᱜᱮ ᱱᱚᱣᱟ ᱚᱱᱚᱞᱤᱭᱟᱹ ᱜᱟᱶᱛᱟ ᱨᱮ ᱵᱩᱱᱤᱭᱟᱹᱫ ᱠᱚ ᱛᱟᱦᱮᱸ ᱠᱟᱱᱟ, ᱜᱚᱡ ᱜᱩᱨ ᱟᱠᱟᱱᱟ ᱠᱚ, ᱩᱱᱠᱩ ᱜᱚᱢᱠᱮ ᱠᱚᱦᱚᱸ ᱛᱮᱦᱮᱧ ᱩᱭᱦᱟᱹᱨᱮᱫ ᱠᱚᱣᱟ, ᱩᱱᱠᱩ ᱴᱷᱮᱱ ᱤᱧᱟᱹᱜ ᱢᱟᱱᱚᱛ ᱜᱚᱰ ᱡᱚᱦᱟᱨᱤᱧ ᱪᱟᱞᱮᱜᱼᱟ᱾ ᱛᱮᱦᱮᱧ ᱤᱧᱟᱹᱜ ᱥᱟᱛᱟᱢ ᱫᱚ ᱡᱚᱥ ᱚᱞᱪᱤᱠᱤ᱾ ᱡᱚᱥ ᱚᱞᱪᱤᱠᱤ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱮᱦᱚᱵ ᱟᱠᱟᱫᱼᱟ᱾ ᱤᱱᱟᱹ ᱥᱚᱢᱚᱭ ᱨᱮ ᱡᱟᱦᱟᱸᱭ ᱠᱚ ᱛᱟᱦᱮᱸ ᱠᱟᱱᱟ ᱟᱡ ᱨᱮᱱ ᱪᱮᱞᱟ ᱢᱟᱢᱚ ᱥᱟᱣᱱᱟ ᱢᱩᱨᱢᱩ, ᱡᱟᱦᱟᱸᱭ ᱱᱟᱦᱟᱜ ᱟᱹᱠᱤᱱᱤᱡ ᱢᱟᱨᱟᱝ ᱥᱚᱦᱚᱡᱳᱜᱤ ᱛᱟᱦᱮᱸ ᱠᱟᱱᱟ᱾ ᱡᱟᱦᱟᱸᱭ ᱠᱚ ᱤᱱ ᱡᱚᱠᱷᱚᱱ ᱟᱠᱚ ᱠᱚ ᱪᱟᱹᱞᱩ ᱞᱟᱜᱼᱟ, ᱚᱞᱪᱤᱠᱤ ᱠᱚ ᱪᱷᱟᱨᱟᱣ ᱯᱟᱥᱱᱟᱣ ᱞᱟᱜᱼᱟ ᱠᱚ, ᱩᱱᱠᱩ ᱜᱮ ᱡᱚᱥ ᱚᱞᱪᱤᱠᱤ ᱫᱚᱠᱚ ᱮᱦᱚᱵ ᱟᱠᱟᱫᱼᱟ᱾ ᱡᱮᱢᱚᱱ ᱱᱟᱦᱟᱜ ᱟᱵᱚ ᱵᱚᱱ ᱢᱮᱱ ᱜᱚᱫᱟ, ᱢᱟᱱᱥᱤᱝ ᱢᱩᱨᱢᱩ ᱜᱚᱢᱠᱮ ᱛᱤᱠᱤᱱ ᱦᱚᱸ, ᱵᱟᱲᱟ ᱢᱩᱨᱢᱩ ᱜᱚᱢᱠᱮ ᱛᱤᱠᱤᱱ ᱦᱚᱸ, ᱚᱱᱟ ᱥᱟᱶᱛᱮ ᱡᱟᱦᱟᱸᱭ ᱱᱟᱜ ᱠᱤᱱ ᱵᱚᱸᱜᱟ ᱫᱤᱥᱚᱢ ᱟᱠᱟᱱᱟ, ᱠᱟᱸᱫᱽᱨᱟ ᱢᱩᱨᱢᱩ ᱠᱩᱴᱷᱟᱹᱵᱟᱹᱰᱤ ᱨᱤᱱᱤᱡ, ᱱᱩᱠᱤᱱ ᱦᱚᱸ ᱜᱩᱨᱩ ᱜᱚᱢᱠᱮ ᱡᱷᱟᱲᱠᱷᱚᱸᱰ ᱫᱤᱥᱚᱢ, ᱰᱩᱢᱠᱟ ᱫᱤᱥᱚᱢᱮ ᱵᱷᱮᱡᱟ ᱞᱮᱫ ᱠᱤᱱᱟ ᱚᱞᱪᱤᱠᱤ ᱪᱷᱟᱨᱟᱣ ᱯᱟᱥᱱᱟᱣ ᱞᱟᱹᱜᱤᱫ᱾ ᱱᱩᱠᱤᱱ ᱜᱚᱢᱠᱮ ᱦᱚᱸᱧ ᱩᱭᱦᱟᱹᱨᱮᱫ ᱠᱤᱱᱟ᱾ ᱟᱯᱮ ᱥᱟᱱᱟᱢ ᱠᱚᱯᱮ ᱵᱟᱲᱟᱭ ᱜᱮ ᱛᱟᱵᱚᱱᱟ, ᱥᱟᱭᱠᱮᱞ ᱛᱮ ᱡᱟᱦᱟᱸᱭ ᱫᱟᱬᱟᱱ ᱠᱟᱱ ᱛᱟᱦᱮᱸ ᱫᱚ, ᱥᱤᱛᱮᱥᱣᱚᱨ ᱦᱟᱸᱥᱫᱟ ᱚᱞ ᱪᱤᱠᱤ ᱠᱷᱟᱹᱛᱤᱨ ᱟᱡ ᱡᱤᱣᱤ ᱟᱞᱟᱭ ᱠᱮᱜᱼᱟᱭ ᱟᱥᱟᱢ ᱫᱤᱥᱚᱢ ᱨᱮ᱾ ᱩᱱᱤ ᱥᱤᱛᱮᱥᱣᱚᱨ ᱦᱟᱸᱥᱫᱟ ᱦᱚᱸ ᱛᱮᱦᱮᱧ ᱩᱭᱦᱟᱹᱨᱮ ᱠᱟᱱᱟ, ᱟᱡ ᱴᱷᱮᱱ ᱦᱚᱸ ᱢᱟᱱᱚᱛ ᱜᱚᱰ ᱡᱚᱦᱟᱨᱤᱧ ᱪᱟᱞᱮᱜᱼᱟ᱾ ᱚᱱᱟ ᱥᱟᱶᱛᱮ ᱚᱞ ᱪᱤᱠᱤ ᱦᱩᱞᱜᱟᱹᱨᱤᱭᱟᱹ, ᱡᱟᱦᱟᱸᱭ ᱫᱚ ᱱᱚᱵᱤᱱ ᱯᱚᱴᱱᱟᱭᱮᱠ ᱞᱮᱝᱜᱩᱭᱮᱡᱽ ᱵᱚᱭ ᱢᱮᱛᱟᱭ ᱛᱟᱦᱮᱸᱫ, ᱠᱟᱹᱞᱩᱨᱟᱢ ᱢᱩᱨᱢᱩ, ᱩᱱᱤ ᱦᱚᱸᱭ ᱵᱚᱸᱜᱟ ᱫᱤᱥᱚᱢ ᱟᱠᱟᱱᱟ᱾ ᱚᱞ ᱪᱤᱠᱤ ᱨᱮ ᱟᱹᱰᱤᱜᱟᱱ ᱮᱱᱮᱢ ᱛᱟᱭ ᱢᱮᱱᱟᱜᱼᱟ, ᱠᱩᱠᱢᱩ ᱛᱟᱭ ᱛᱟᱦᱮᱸ ᱠᱟᱱᱟ᱾ ᱩᱱᱤ ᱦᱚᱸ ᱛᱮᱦᱮᱧ ᱩᱭᱦᱟᱹᱨ ᱠᱟᱛᱮ ᱡᱚᱦᱟᱨᱟᱭ ᱠᱟᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱚᱢᱚᱭ ᱨᱮ ᱡᱟᱦᱟᱸ ᱛᱤᱱᱟᱹᱜ ᱟᱵᱚ ᱜᱚᱢᱠᱮ ᱠᱚ ᱛᱟᱦᱮᱸ ᱠᱟᱱᱟ, ᱩᱱᱠᱩ ᱡᱟᱦᱟᱸ ᱛᱤᱱᱟᱹᱜ ᱫᱷᱟᱹᱵᱤᱡ ᱚᱞ ᱪᱤᱠᱤ ᱠᱚ ᱪᱷᱟᱨᱟ ᱯᱟᱥᱱᱟᱣ ᱟᱹᱜᱩ ᱠᱮᱜᱼᱟ, ᱟᱠᱚ ᱡᱟᱦᱟᱸ ᱨᱮᱠᱚ ᱵᱟᱹᱜᱤᱭᱟᱫᱼᱟ ᱱᱟᱦᱟᱜ, ᱜᱚᱡ ᱜᱩᱨ ᱮᱱᱟ ᱠᱚ, ᱚᱸᱰᱮ ᱠᱷᱚᱱ ᱟᱵᱚᱨᱮᱱ ᱠᱤᱪᱷᱤ ᱜᱟᱱ ᱜᱚᱢᱠᱮ ᱠᱤᱪᱷᱤ ᱠᱚ ᱞᱟᱦᱟ ᱟᱹᱜᱩ ᱠᱮᱜᱼᱟ᱾ ᱱᱤᱛᱚᱜ ᱟᱵᱚ ᱱᱟᱦᱟᱜ ᱟᱹᱰᱤ ᱛᱟᱭᱚᱢ ᱛᱮ ᱱᱤᱛᱚᱜ ᱟᱵᱚ ᱚᱱᱟ ᱠᱟᱹᱢᱤ ᱟᱨ ᱠᱤᱪᱷᱤ ᱵᱚᱱ ᱞᱟᱦᱟ ᱤᱫᱤᱭᱮᱫᱼᱟ ᱱᱟᱦᱟᱜ᱾ ᱟᱵᱚ ᱛᱟᱭᱚᱢ ᱟᱨᱦᱚᱸ ᱠᱤᱪᱷᱤ ᱜᱟᱱ ᱠᱚᱲᱟ ᱠᱚ ᱡᱟᱦᱟᱸᱭ ᱠᱚ ᱚᱰᱚᱠᱚᱜ ᱠᱟᱱ ᱛᱟᱵᱚᱱᱟ, ᱩᱱᱠᱩ ᱚᱱᱟ ᱡᱚᱥ ᱚᱞ ᱪᱤᱠᱤ ᱟᱨᱦᱚᱸ ᱚᱱᱛᱮ ᱠᱚ ᱪᱷᱟᱨᱟᱣ ᱯᱟᱥᱱᱟᱣ ᱤᱫᱤ ᱛᱟᱵᱚᱱᱟ᱾ ᱡᱚᱥ ᱚᱞ ᱪᱤᱠᱤ ᱢᱮᱱ ᱞᱮᱠᱷᱟᱱ ᱪᱮᱫ ᱵᱚᱱ ᱵᱩᱡᱷᱟᱹᱣᱟ? ᱟᱹᱰᱤ ᱢᱟᱨᱟᱝ ᱠᱩᱥᱪᱮᱱ ᱠᱟᱱᱟ, ᱠᱩᱠᱞᱤ ᱠᱟᱱᱟ᱾ ᱡᱟᱦᱟᱸ ᱱᱟᱦᱟᱜ 1925 ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱥᱤᱨᱡᱚᱱ ᱞᱮᱜᱼᱟ, ᱟᱫᱚ ᱚᱱᱟ ᱨᱮᱱᱟᱜ 100 ᱥᱮᱨᱢᱟ ᱱᱚᱜᱼᱚᱭ 2025 ᱨᱮ ᱦᱩᱭᱩᱜ ᱠᱟᱱᱟ᱾ ᱡᱮᱢᱚᱱ ᱡᱚᱛᱚ ᱦᱚᱲ ᱚᱞᱪᱤᱠᱤ ᱪᱮᱫᱚᱜ ᱞᱟᱹᱜᱤᱫ ᱱᱚᱣᱟ ᱢᱤᱫᱴᱟᱝ ᱠᱟᱨᱡᱚᱠᱨᱚᱢ ᱡᱚᱥ ᱚᱞᱪᱤᱠᱤ, ᱱᱚᱜᱼᱚ ᱱᱟ ᱜᱮ ᱢᱤᱫᱴᱟᱝ ᱡᱚᱥ ᱫᱚᱦᱚ ᱠᱟᱛᱮ ᱠᱟᱹᱢᱤ ᱡᱟᱦᱟᱸ ᱦᱩᱭᱩᱜ ᱠᱟᱱᱟ, ᱚᱱᱟ ᱫᱚ ᱡᱚᱥ ᱚᱞᱪᱤᱠᱤ ᱵᱚᱱ ᱢᱮᱱᱮᱜᱼᱟ ᱱᱟᱦᱟᱜ᱾ ᱟᱨ ᱡᱚᱛᱚ ᱦᱚᱲ ᱵᱚᱱ ᱪᱮᱫᱚᱜᱼᱟ ᱚᱞᱪᱤᱠᱤ, ᱚᱱᱮ ᱚᱱᱟ ᱜᱮ ᱱᱟᱦᱟᱜ ᱡᱚᱥ ᱚᱞᱪᱤᱠᱤ ᱫᱚ᱾ ᱮᱱᱠᱷᱟᱱ ᱪᱮᱫ ᱞᱮᱠᱟᱛᱮ ᱚᱞᱪᱤᱠᱤ, ᱡᱚᱥ ᱚᱞᱪᱤᱠᱤ ᱜᱮᱞᱮ ᱵᱤᱞᱤᱜᱼᱟ ᱢᱮᱱᱛᱮ ᱟᱵᱚ ᱵᱚᱱ ᱢᱮᱱᱟ? ᱡᱟᱦᱟᱸᱭ ᱥᱟᱱᱛᱟᱲ ᱛᱟᱵᱚᱱ ᱱᱟᱦᱟᱜ ᱚᱞᱪᱤᱠᱤ ᱛᱮ ᱚᱞ ᱫᱟᱲᱮᱭᱟᱜ ᱠᱟᱱᱟᱭ, ᱯᱟᱲᱦᱟᱣ ᱫᱟᱲᱮᱭᱟᱜ ᱠᱟᱱᱟᱭ, ᱥᱟᱱᱛᱟᱲ ᱛᱮ ᱨᱚᱲ ᱫᱟᱲᱮᱭᱟᱜ ᱠᱟᱱᱟᱭ, ᱩᱱᱤ ᱫᱚ ᱡᱚᱥ ᱚᱞᱪᱤᱠᱤ ᱜᱮᱞᱮ ᱵᱤᱞᱤ ᱠᱮᱜᱼᱟ ᱢᱮᱱᱛᱮ ᱟᱵᱚ ᱵᱚᱱ ᱢᱮᱱᱟ᱾ ᱟᱨ ᱡᱟᱦᱟᱸᱭ ᱜᱤᱫᱽᱨᱟᱹ ᱠᱚ ᱟᱵᱚ Hindi medium, English medium, medical, engineer, doctor ᱠᱚ ᱚᱞᱚᱜ ᱠᱟᱱᱟ, ᱩᱱᱠᱩ ᱢᱟ ᱱᱚᱣᱟ ᱥᱟᱱᱛᱟᱲᱤ ᱚᱞᱚᱜ ᱨᱮᱱᱟᱜ ᱪᱟᱱᱥ ᱵᱟᱠᱚ ᱧᱟᱢᱮᱜᱼᱟ᱾ ᱪᱷᱩᱴᱤ ᱫᱤᱱ ᱨᱮ, ᱡᱟᱦᱟᱸ ᱱᱟᱜ ᱱᱤᱛᱚᱜ ᱫᱩᱨᱜᱟᱹ ᱯᱩᱡᱟᱹ ᱪᱷᱩᱴᱤ ᱦᱩᱭᱩᱜ ᱠᱟᱱᱟ, ᱵᱟᱠᱷᱟᱱ ᱫᱚ ᱱᱚᱣᱟ ᱱᱟᱜ ᱜᱨᱤᱥᱢᱚ ᱪᱷᱩᱴᱤ ᱦᱩᱭᱩᱜᱼᱟ, ᱚᱱᱟ ᱥᱚᱢᱚᱭ ᱨᱮ ᱩᱱᱠᱩ ᱦᱚᱸ ᱡᱩᱫᱤ ᱟᱠᱚᱨᱮᱱ ᱟᱭᱳᱼᱵᱟᱵᱟ ᱠᱚ ᱪᱮᱫ ᱠᱚᱣᱟ, ᱢᱤᱱᱤᱢᱟᱢ ᱚᱞᱪᱤᱠᱤ ᱛᱮ ᱚᱞ ᱫᱟᱲᱮᱭᱟᱜ ᱢᱟᱭ, ᱚᱞᱪᱤᱠᱤ ᱵᱩᱦᱤ ᱠᱚ ᱯᱟᱲᱦᱟᱣ ᱫᱟᱲᱮᱭᱟᱜ ᱢᱟᱭ, ᱥᱟᱱᱛᱟᱲ ᱨᱚᱲ ᱫᱟᱲᱮᱭᱟᱜ ᱢᱟᱭ, ᱩᱱᱤ ᱜᱤᱫᱽᱨᱟᱹ ᱦᱚᱸ ᱚᱞᱪᱤᱠᱤ ᱜᱮᱞᱮ ᱵᱤᱞᱤ ᱠᱮᱜᱼᱟ ᱢᱮᱱᱛᱮ ᱤᱧ ᱫᱩᱧ ᱢᱮᱱᱟ᱾ ᱟᱫᱚ ᱱᱚᱜᱼᱚ ᱱᱟ ᱡᱚᱥ ᱚᱞᱪᱤᱠᱤ 2025 ᱪᱮᱫ ᱞᱮᱠᱟᱛᱮ ᱦᱩᱭᱮᱱᱟ, ᱪᱮᱫ ᱞᱮᱠᱟᱛᱮ ᱵᱟᱝᱟ, ᱡᱚᱛᱚ ᱦᱚᱲ ᱤᱧᱟᱹᱜ ᱠᱟᱛᱷᱟ ᱠᱚ ᱢᱮᱱ ᱜᱮᱭᱟ ᱠᱚ᱾ ᱟᱫᱚ ᱱᱚᱣᱟ ᱫᱚ ᱱᱚᱝᱠᱟᱭᱮᱱ ᱛᱟᱵᱚᱱᱟ, 2014 ᱨᱮ ᱰᱤᱥᱮᱢᱵᱚᱨ 22, ᱚᱸᱰᱮ ᱛᱚᱞᱠᱷᱚ ᱥᱩᱨ ᱨᱮ ᱡᱟᱦᱟᱱᱟᱜ, ᱛᱚᱞᱠᱷᱚ ᱟᱹᱛᱩ ᱨᱮ ᱚᱱᱟ ᱥᱟᱱᱛᱟᱲᱤ ᱯᱟᱹᱨᱥᱤ ᱢᱟᱦᱟ ᱢᱟᱱᱟᱣ ᱦᱩᱭᱩᱜ ᱠᱟᱱ ᱛᱟᱦᱮᱸᱫ᱾ ᱚᱸᱰᱮ ᱚᱥᱱᱤ ᱵᱟᱹᱵᱩ ᱛᱟᱠᱚ ᱚᱱᱟ ᱯᱨᱳᱜᱨᱟᱢ ᱠᱚ ᱥᱟᱯᱲᱟᱣ ᱞᱮᱫᱼᱟ᱾ ᱚᱱᱟ ᱟᱠᱷᱲᱟ ᱨᱮ ᱟᱵᱚ ᱩᱛᱠᱚᱲ ᱤᱭᱩᱱᱤᱵᱷᱟᱨᱥᱤᱴᱤ ᱠᱷᱚᱱ ᱟᱹᱱᱯᱟᱹ ᱥᱟᱨᱮ ᱦᱮᱡ ᱞᱮᱱ ᱛᱟᱦᱮᱸ ᱫᱚ᱾ ᱚᱸᱰᱮ ᱜᱮ ᱜᱟᱞᱢᱟᱨᱟᱣ ᱜᱟᱞᱢᱟᱨᱟᱣ ᱛᱮ ᱡᱮᱢᱚᱱ ᱱᱟᱦᱟᱜ 2025 ᱥᱮᱴᱮᱨᱚᱜ ᱠᱟᱱᱟ, ᱪᱮᱫ ᱵᱚᱱ ᱪᱤᱠᱟᱹᱭᱟ? ᱟᱫᱚ ᱤᱱ ᱡᱚᱠᱷᱚᱱ ᱠᱚ ᱜᱟᱞᱢᱟᱨᱟᱣ ᱜᱚᱴᱟ ᱠᱮᱜᱼᱟ ᱠᱚ ᱡᱮ 2025 ᱫᱚ ᱟᱵᱚ ᱫᱚ ᱡᱚᱥ ᱚᱞᱪᱤᱠᱤ ᱞᱮᱠᱟᱛᱮ ᱱᱚᱣᱟ ᱫᱚᱵᱚᱱ ᱫᱚᱦᱚᱭᱟ ᱟᱨ ᱱᱚᱝᱠᱟᱱ ᱠᱟᱨᱡᱚᱠᱨᱚᱢ ᱵᱚᱱ ᱪᱟᱹᱞᱩᱭᱟ ᱱᱟᱦᱟᱜ᱾ ᱟᱯᱮ ᱯᱮ ᱵᱟᱲᱟᱭ ᱜᱮ ᱛᱟᱵᱚᱱᱟ, ᱱᱚᱰᱮ ᱦᱚᱫᱽᱦᱚᱫ ᱨᱮ ᱡᱟᱦᱟᱸ ᱱᱟᱦᱟᱜ ᱥᱴᱮᱪᱩ ᱦᱩᱭ ᱟᱠᱟᱱ ᱫᱚ, ᱟᱞᱚ ᱯᱮ ᱦᱤᱲᱤᱧᱟ ᱱᱚᱣᱟ ᱤᱛᱤᱦᱟᱥ ᱠᱚ᱾ ᱱᱚᱣᱟ ᱥᱴᱮᱪᱩ ᱦᱩᱭᱩᱜ ᱨᱮ ᱚᱞ ᱤᱱᱰᱤᱭᱟ ᱟᱥᱮᱠᱟ ᱦᱟᱜ ᱟᱹᱰᱤᱜᱟᱱ ᱮᱱᱮᱢ ᱢᱮᱱᱟᱜᱼᱟ᱾ ᱚᱱᱟ ᱥᱟᱶᱛᱮ ᱟᱥᱮᱠᱟ ᱪᱮᱱᱮᱞ ᱨᱮᱱᱟᱜ ᱡᱟᱦᱟᱸ ᱯᱚᱛᱨᱤᱠᱟ ᱛᱟᱦᱮᱸ ᱠᱟᱱᱟ ᱤᱝᱞᱤᱥ ᱛᱮ, ᱚᱱᱟ ᱨᱮᱱᱟᱜ ᱟᱹᱰᱤᱜᱟᱱ ᱚᱵᱚᱫᱟᱱ ᱢᱮᱱᱟᱜᱼᱟ᱾ ᱟᱨ ᱡᱚᱥ ᱚᱞᱪᱤᱠᱤ ᱡᱟᱦᱟᱸ ᱜᱮᱞᱮ ᱵᱤᱞᱤ ᱦᱩᱭᱩᱜ ᱠᱟᱱ ᱫᱚ, ᱚᱱᱟᱨᱮ ᱯᱷᱟᱹᱜᱩᱱᱟᱜ ᱦᱚᱸ ᱠᱤᱪᱷᱩ ᱚᱵᱚᱫᱟᱱ ᱢᱮᱱᱟᱜᱼᱟ᱾ ᱱᱚᱣᱟ ᱫᱚ ᱢᱟᱱᱟᱣ ᱛᱮ ᱦᱩᱭᱩᱜᱼᱟ᱾ ᱟᱹᱰᱤᱜᱟᱱ ᱦᱚᱲ ᱟᱹᱰᱤ ᱞᱮᱠᱟᱱ ᱠᱟᱛᱷᱟ ᱠᱚ ᱢᱮᱱᱟ, ᱤᱠᱷᱟᱹᱱ ᱡᱟᱦᱟᱸ ᱫᱚ ᱟᱵᱚ ᱡᱟᱦᱟᱸ ᱵᱚᱱ ᱫᱟᱲᱮᱭᱟᱜ ᱠᱟᱱᱟ, ᱤᱱᱟᱹᱝ ᱠᱤᱪᱷᱩ ᱵᱚᱱ ᱠᱟᱹᱢᱤ ᱤᱫᱤ ᱛᱟᱵᱚᱱᱟ᱾ ᱡᱚᱥ ᱚᱞᱪᱤᱠᱤ ᱞᱟᱹᱜᱤᱫ ᱤᱧ ᱦᱚᱸ ᱟᱹᱰᱤᱜᱟᱱ ᱡᱟᱭᱜᱟᱧ ᱫᱟᱬᱟ ᱟᱠᱟᱫᱼᱟ, ᱡᱮᱢᱚᱱ ᱪᱮᱱᱱᱟᱭ ᱦᱚᱸ ᱪᱟᱞᱟᱣ ᱦᱩᱭ ᱠᱟᱱᱟ᱾ ᱚᱸᱰᱮ ᱯᱮᱭᱟ ᱤᱛᱩᱱ ᱟᱥᱲᱟ ᱵᱮᱨᱮᱫ ᱟᱠᱟᱱ ᱛᱟᱦᱮᱸ ᱫᱚ᱾ ᱤᱱᱟᱹ ᱛᱟᱭᱚᱢ ᱵᱤᱥᱟᱠᱷᱟᱯᱟᱴᱱᱟ ᱨᱮ ᱜᱳᱯᱟᱞ ᱥᱚᱨᱮᱱ ᱛᱟᱠᱚ ᱡᱟᱦᱟᱸᱭ ᱢᱮᱱᱟᱜ ᱠᱚᱣᱟ, ᱚᱸᱰᱮ ᱦᱚᱸ ᱪᱟᱹᱞᱩ ᱞᱮᱱᱟ᱾ ᱱᱚᱰᱮ ᱦᱟᱭᱫᱨᱟᱵᱟᱫᱽ ᱨᱮᱦᱚᱸ, ᱦᱟᱭᱫᱨᱟᱵᱟᱫᱽ ᱥᱤᱠᱟᱱᱫᱨᱟᱵᱟᱫᱽ ᱢᱮᱥᱟ ᱠᱟᱛᱮ ᱡᱟᱦᱟᱸ ᱵᱤᱨ ᱥᱳᱲᱮ ᱠᱚᱨᱟᱣ ᱠᱚ, ᱚᱸᱰᱮ ᱦᱚᱸ ᱡᱚᱥ ᱚᱞᱪᱤᱠᱤ ᱨᱮᱱᱟᱜ ᱥᱟᱸᱫᱮᱥ ᱯᱟᱥᱱᱟᱣ ᱦᱩᱭ ᱠᱟᱱᱟ᱾ ᱢᱩᱢᱵᱟᱭ ᱨᱮᱦᱚᱸ ᱯᱟᱥᱱᱟᱣ ᱦᱩᱭ ᱠᱟᱱᱟ᱾ ᱱᱮᱥ ᱜᱮ ᱱᱟᱦᱟᱜ ᱵᱟᱝᱜᱟᱞᱳᱨ ᱨᱮᱦᱚᱸ ᱚᱸᱰᱮ ᱠᱚ ᱦᱚᱦᱚ ᱞᱟᱜᱼᱟ, ᱚᱸᱰᱮ ᱦᱚᱸ ᱡᱚᱥ ᱚᱞᱪᱤᱠᱤ ᱛᱮᱜᱮ ᱟᱞᱳᱪᱚᱱᱟ ᱜᱟᱞᱢᱟᱨᱟᱣ ᱦᱩᱭᱮᱱᱟ᱾ ᱱᱚᱝᱠᱟ ᱜᱮ ᱜᱚᱴᱟ ᱫᱤᱥᱚᱢ ᱫᱤᱥᱚᱢ ᱪᱟᱞᱟᱣ ᱦᱩᱭᱩᱜ ᱠᱟᱱᱟ᱾ ᱫᱤᱞᱞᱤ ᱨᱮᱦᱚᱸ ᱚᱞᱪᱤᱠᱤ ᱵᱚᱱ ᱯᱟᱥᱱᱟᱣᱮᱫ ᱜᱮᱭᱟ, ᱡᱚᱥ ᱚᱞᱪᱤᱠᱤ ᱵᱚᱱ ᱯᱟᱥᱱᱟᱣᱮᱫ ᱜᱮᱭᱟ ᱵᱚᱱ᱾ ᱟᱫᱚ ᱚᱱᱠᱟ ᱜᱮ ᱠᱤᱪᱷᱩ ᱠᱤᱪᱷᱩ ᱠᱟᱹᱢᱤ ᱦᱚᱨᱟ ᱪᱟᱞᱟᱜ ᱠᱟᱱᱟ ᱱᱟᱦᱟᱜ᱾ ᱚᱱᱟ ᱥᱟᱶᱛᱮ ᱟᱹᱞᱤᱧ ᱫᱚ ᱠᱩᱞᱤᱭᱟᱱᱟ ᱵᱞᱚᱠ ᱦᱚᱲ ᱠᱟᱱᱟᱞᱤᱧ᱾ ᱟᱫᱚ ᱠᱩᱞᱤᱭᱟᱱᱟ ᱵᱞᱚᱠ ᱨᱮ ᱡᱟᱦᱟᱸ ᱛᱤᱱᱟᱹᱜ ᱡᱤᱯᱤ ᱢᱮᱱᱟᱜᱼᱟ, ᱡᱚᱛᱚ ᱡᱤᱯᱤ ᱦᱟᱹᱴᱤᱧ ᱦᱩᱭ ᱠᱟᱱᱟ, ᱮᱢᱟᱱ ᱦᱩᱭ ᱠᱟᱱᱟ, ᱩᱱᱠᱩ ᱠᱤᱪᱷᱩ ᱠᱤᱪᱷᱩ ᱚᱞᱪᱤᱠᱤ ᱯᱟᱲᱦᱟᱣ ᱠᱚ ᱪᱟᱹᱞᱩ ᱟᱠᱟᱫᱼᱟ ᱠᱚ᱾ ᱛᱟᱞᱟ ᱛᱟᱞᱟ ᱯᱚᱨᱤᱠᱠᱷᱟ ᱦᱚᱸᱠᱚ ᱠᱚᱨᱟᱣᱮᱫᱼᱟ ᱱᱟᱦᱟᱜ᱾ ᱱᱚᱝᱠᱟ ᱜᱮ ᱪᱟᱞᱟᱜ ᱠᱟᱱᱟ ᱱᱟᱦᱟᱜ᱾ ᱟᱫᱚ ᱤᱧ ᱦᱚᱧ ᱱᱮᱦᱚᱨ ᱯᱮᱭᱟ, ᱟᱯᱮ ᱡᱟᱦᱟᱸ ᱵᱞᱚᱠ ᱠᱷᱚᱱ ᱯᱮ ᱦᱮᱡ ᱟᱠᱟᱱ ᱛᱟᱵᱚᱱᱟ, ᱟᱯᱮ ᱵᱞᱚᱠ ᱨᱮᱦᱚᱸ ᱚᱱᱠᱟ ᱠᱤᱪᱷᱤ ᱠᱤᱪᱷᱤ ᱡᱟᱦᱟᱸ ᱵᱚᱱ ᱫᱟᱲᱮᱭᱟᱜ ᱠᱟᱱᱟ, ᱚᱱᱟ ᱠᱤᱪᱷᱤ ᱵᱚᱱ ᱪᱟᱹᱞᱩ ᱤᱫᱤᱭᱟ᱾ ᱟᱯᱮ ᱯᱮ ᱵᱟᱲᱟᱭ ᱜᱮ ᱛᱟᱵᱚᱱᱟ, ᱱᱤᱛᱚᱜ ᱢᱤᱫᱴᱟᱝ ᱱᱟᱣᱟ ᱥᱚᱝᱥᱠᱨᱤᱛᱤ ᱦᱮᱡ ᱟᱠᱟᱱᱟ, ᱞᱟᱠᱪᱟᱨ ᱦᱮᱡ ᱟᱠᱟᱱᱟ, ᱡᱮᱢᱚᱱ ᱱᱟᱦᱟᱜ ᱥᱤᱨᱯᱟᱹ ᱥᱚᱲᱮ ᱟᱨ ᱵᱟᱠᱷᱟᱱ ᱢᱟᱜ ᱢᱚᱬᱮ ᱫᱚᱥᱚᱱ᱾ ᱥᱤᱨᱯᱟᱹ ᱥᱚᱲᱮ ᱫᱚ ᱱᱚᱝᱠᱟ ᱛᱟᱵᱚᱱ, ᱡᱟᱦᱟᱸ ᱱᱟᱦᱟᱜ ᱟᱹᱛᱩ ᱨᱮ ᱦᱩᱭᱱᱟ, ᱜᱚᱲᱟ ᱨᱮ ᱡᱤᱞ ᱡᱚᱢ ᱦᱩᱭᱱᱟ ᱱᱟᱦᱟᱜ, ᱤᱱᱟᱹ ᱛᱟᱭᱚᱢ ᱚᱲᱟᱜ ᱨᱮ ᱱᱟᱦᱟᱜ ᱚᱱᱟ ᱥᱯᱮᱥᱟᱞ ᱥᱟᱯᱲᱟᱣ ᱦᱩᱭᱩᱜ ᱠᱟᱱᱟ᱾ ᱚᱸᱰᱮ ᱟᱭᱳ ᱦᱚᱲ ᱠᱚᱦᱚᱸ ᱮᱢᱟᱱ ᱠᱚᱦᱚᱸ ᱡᱮᱨᱮᱲ ᱯᱚᱛᱟᱣ ᱠᱚ ᱮᱢᱟᱱ ᱠᱚ ᱯᱩᱨᱟᱹ ᱥᱟᱡᱚ ᱥᱟᱡᱚ ᱴᱷᱤᱠ ᱴᱷᱟᱠ, ᱵᱤᱡᱽᱞᱤ ᱵᱟᱹᱛᱤ ᱨᱮᱱᱟᱜ ᱱᱟᱣᱟ ᱨᱚᱝᱜᱤᱱ ᱵᱤᱡᱽᱞᱤ ᱵᱟᱹᱛᱤ ᱠᱚ ᱥᱟᱡᱟᱣ ᱛᱟᱦᱮᱱᱟ᱾ ᱚᱱᱟ ᱥᱟᱶᱛᱮ ᱟᱯᱟᱱ ᱟᱹᱯᱤᱱ ᱚᱲᱟᱜ ᱨᱮ ᱚᱱᱟ ᱠᱮᱴᱟᱨᱤᱝ ᱥᱤᱥᱴᱮᱢ ᱛᱟᱦᱮᱱᱟ᱾ ᱟᱯᱟᱱ ᱟᱹᱯᱤᱱ ᱫᱟᱲᱮ ᱡᱟᱹᱱᱤᱡ ᱡᱤᱞ ᱦᱩᱭᱮᱱ, ᱥᱤᱢ ᱡᱤᱞ ᱦᱩᱭᱮᱱ, ᱠᱟᱹᱥᱤ ᱡᱤᱞ ᱦᱩᱭᱮᱱ, ᱟᱨ ᱚᱱᱟ ᱰᱤᱡᱮ ᱠᱚ ᱮᱢᱟᱱ ᱠᱚ ᱟᱹᱰᱤ ᱜᱟᱱ ᱜᱮ, ᱯᱩᱸᱰ ᱫᱟᱜ ᱟᱨᱟᱜ ᱫᱟᱜ ᱡᱚᱛᱚᱣᱟᱜ ᱵᱮᱵᱚᱥᱛᱷᱟ ᱛᱟᱦᱮᱱ ᱠᱟᱱᱟ᱾ ᱚᱱᱟ ᱡᱮᱢᱚᱱ ᱥᱤᱨᱯᱟᱹ ᱥᱳᱲᱮ ᱨᱮ ᱵᱟᱠᱷᱟᱱ ᱢᱟᱜ ᱢᱚᱬᱮ ᱫᱚᱥᱟᱨ ᱛᱟᱭᱚᱢ ᱡᱟᱦᱟᱸ ᱥᱯᱮᱥᱟᱞ ᱥᱟᱯᱲᱟᱣ ᱦᱩᱭᱩᱜ ᱠᱟᱱᱟ, ᱚᱱᱮ ᱚᱱᱠᱟ ᱜᱮ ᱡᱚᱥ ᱚᱞ ᱪᱤᱠᱤ 100 ᱥᱮᱨᱢᱟ ᱡᱟᱦᱟᱱᱟᱜ ᱥᱮᱴᱮᱨ ᱠᱟᱱ ᱫᱚ, ᱱᱚᱣᱟ ᱞᱟᱹᱜᱤᱫ ᱦᱚᱸ ᱥᱯᱮᱥᱟᱞ ᱥᱟᱯᱲᱟᱣ ᱦᱩᱭᱩᱜ ᱞᱟᱹᱠᱛᱤᱜ ᱠᱟᱱᱟ᱾ ᱥᱯᱮᱥᱟᱞ ᱥᱟᱯᱲᱟᱣ ᱦᱩᱭᱩᱜ ᱞᱟᱹᱠᱛᱤᱜ ᱠᱟᱱᱟ᱾ ᱱᱚᱣᱟ ᱫᱚ 2025 ᱫᱷᱟᱹᱵᱤᱡ ᱜᱮ, ᱱᱚᱣᱟ ᱫᱚ ᱱᱟᱦᱟᱜ 100 ᱥᱮᱨᱢᱟ ᱵᱚᱱ ᱢᱟᱱᱟᱣᱮᱫᱼᱟ ᱱᱟᱦᱟᱜ᱾ ᱟᱹᱰᱤ ᱜᱟᱱ ᱦᱚᱲ ᱠᱚ ᱢᱮᱱᱟ, "ᱟᱪᱪᱷᱟ, 2025 ᱯᱟᱨᱚᱢ ᱞᱮᱱᱠᱷᱟᱱ ᱟᱫᱚ ᱡᱚᱥ ᱚᱞ ᱪᱤᱠᱤ ᱯᱮ ᱪᱟᱹᱞᱩᱭᱟ ᱥᱮ ᱵᱟᱯᱮ ᱪᱟᱹᱞᱩᱭᱟ?" ᱦᱳᱭ, ᱟᱜᱮ ᱪᱟᱹᱞᱩ ᱜᱮᱭᱟ᱾ ᱱᱮᱥ ᱡᱮᱢᱚᱱ ᱟᱵᱚ ᱱᱟᱦᱟᱜ ᱥᱟᱠᱨᱟᱛ ᱞᱟᱹᱜᱤᱫ ᱵᱚᱱ ᱥᱟᱯᱲᱟᱜ ᱠᱟᱱᱟ, ᱡᱤᱞ ᱦᱟᱹᱠᱩ ᱵᱚᱱ ᱥᱟᱯᱲᱟᱣᱮᱫᱼᱟ ᱱᱟᱦᱟᱜ᱾ ᱥᱟᱠᱨᱟᱛ ᱨᱮ ᱡᱚᱢ ᱠᱮᱜᱼᱟ ᱵᱚᱱ, ᱮᱢᱟᱱ ᱠᱮᱜᱼᱟ ᱵᱚᱱ, ᱢᱤᱫ ᱦᱟᱴ ᱜᱟᱱ ᱦᱩᱭᱱᱟ, ᱤᱱᱟᱹ ᱛᱟᱭᱚᱢ ᱟᱨᱦᱚᱸ ᱵᱚᱱ ᱪᱟᱥᱵᱟᱥᱮᱜᱼᱟ᱾ ᱱᱮᱠᱥᱴ ᱥᱟᱠᱨᱟᱛ ᱞᱟᱹᱜᱤᱫ ᱟᱨᱦᱚᱸ ᱠᱤᱪᱷᱩ ᱟᱵᱚ ᱱᱟᱦᱟᱜ ᱠᱟᱹᱢᱤ ᱛᱚ ᱦᱩᱭ ᱟᱵᱚᱱ ᱠᱟᱱᱟ᱾ ᱡᱚᱥ ᱚᱞ ᱪᱤᱠᱤ ᱱᱚᱝᱠᱟ ᱜᱮ ᱪᱟᱹᱞᱩ ᱠᱚᱜᱼᱟ᱾ ᱟᱫᱚ ᱟᱵᱚ ᱫᱚ ᱟᱹᱰᱤ ᱜᱚᱨᱚᱵᱟᱱ ᱦᱚᱲ ᱠᱟᱱᱟ ᱵᱚᱱ᱾ ᱡᱮᱢᱚᱱ ᱱᱟᱦᱟᱜ ᱜᱩᱨᱩ ᱜᱚᱢᱠᱮᱭᱟᱜ 100 ᱥᱮᱨᱢᱟ ᱵᱚᱱ ᱧᱮᱞ ᱯᱟᱨᱚᱢ ᱠᱮᱜᱼᱟ ᱱᱟᱦᱟᱜ, ᱥᱩᱱᱟᱨᱟᱢ ᱥᱚᱨᱮᱱᱟᱜ ᱦᱚᱸ 100 ᱥᱮᱨᱢᱟ ᱵᱚᱱ ᱧᱮᱞ ᱠᱮᱜᱼᱟ ᱵᱚᱱ᱾ ᱟᱵᱚ ᱥᱚᱢᱚᱭ ᱨᱮᱜᱮ ᱱᱟᱦᱟᱜ ᱡᱷᱟᱲᱠᱷᱚᱸᱰ ᱫᱤᱥᱚᱢ ᱵᱚᱱ ᱧᱮᱞ ᱠᱮᱜᱼᱟ᱾ ᱟᱵᱚ ᱥᱚᱢᱚᱭ ᱨᱮᱜᱮ ᱥᱟᱱᱛᱟᱲ ᱨᱟᱥᱴᱨᱚᱯᱚᱛᱤ ᱮᱱ ᱛᱟᱵᱚᱱᱟᱭ, ᱜᱚᱵᱷᱚᱨᱱᱚᱨ ᱮᱱ ᱛᱟᱵᱚᱱᱟᱭ᱾ ᱟᱨ ᱟᱵᱚᱣᱟᱜ ᱥᱚᱢᱚᱭ ᱨᱮᱜᱮ ᱱᱚᱜᱼᱚᱭ ᱱᱟᱦᱟᱜ ᱚᱞ ᱪᱤᱠᱤ ᱨᱮᱱᱟᱜ 100 ᱥᱮᱨᱢᱟ ᱵᱚᱱ ᱧᱮᱞ ᱠᱮᱜᱼᱟ ᱱᱟᱦᱟᱜ, 100 ᱥᱮᱨᱢᱟ ᱱᱟᱦᱟᱜ᱾ ᱚᱞ ᱪᱤᱠᱤ ᱨᱮᱱᱟᱜ ᱡᱟᱦᱟᱱᱟᱜ 200 ᱵᱚᱪᱷᱚᱨ ᱡᱟᱦᱟᱸ ᱦᱩᱭᱩᱜᱼᱟ ᱱᱟᱦᱟᱜ, 2125 ᱨᱮ, ᱤᱱ ᱡᱚᱠᱷᱚᱱ ᱫᱚ ᱟᱵᱚ ᱫᱚ ᱯᱟᱞᱮᱱ ᱱᱟᱦᱟᱜ ᱵᱟᱵᱚᱱ ᱛᱟᱦᱮᱱᱟ᱾ ᱟᱫᱚ 2125 ᱨᱮ ᱡᱟᱦᱟᱸᱭ ᱜᱟᱬᱟ ᱠᱚ ᱛᱟᱦᱮᱱᱟ, ᱩᱱᱠᱩ ᱦᱚᱸᱠᱚ ᱩᱭᱦᱟᱹᱨᱟ ᱡᱮ 2025 ᱨᱮ ᱪᱮᱫ ᱦᱩᱭ ᱞᱮᱱᱟ, ᱚᱞ ᱪᱤᱠᱤ ᱨᱮᱱᱟᱜ ᱪᱮᱫ ᱱᱚᱝᱠᱟ ᱯᱨᱳᱜᱨᱟᱢ ᱠᱚ ᱥᱟᱯᱲᱟᱣ ᱦᱩᱭ ᱞᱮᱱᱟ᱾ ᱱᱤᱛᱚᱜ ᱡᱟᱦᱟᱸ ᱞᱮᱠᱟ ᱟᱵᱚ 1855 ᱨᱮ ᱡᱟᱦᱟᱱᱟᱜ ᱥᱤᱫᱩ ᱠᱟᱹᱱᱦᱩ ᱦᱩᱞ ᱦᱩᱭ ᱞᱮᱱ ᱫᱚ, ᱚᱱᱟ ᱨᱮᱱᱟᱜ ᱤᱛᱤᱦᱟᱥ ᱠᱷᱟᱹᱞᱤ ᱜᱚᱴᱟ ᱵᱚᱱ ᱯᱟᱱᱛᱮᱭᱮᱜᱼᱟ᱾ ᱥᱚᱢᱚᱭ ᱥᱮᱴᱮᱨᱚᱜᱼᱟ 2125 ᱞᱟᱦᱟᱨᱮ, ᱤᱱᱟᱹ ᱵᱷᱤᱛᱤᱨ ᱨᱮ ᱱᱟᱦᱟᱜ ᱟᱵᱚᱨᱮᱱ ᱜᱤᱫᱽᱨᱟᱹ ᱠᱚᱦᱚᱸ ᱱᱚᱣᱟ ᱦᱚᱸ ᱡᱚᱥ ᱚᱞᱪᱤᱠᱤ ᱪᱮᱫ ᱠᱟᱱᱟ, ᱪᱮᱫ ᱞᱮᱠᱟ ᱢᱟᱱᱟᱣ ᱦᱩᱭ ᱞᱮᱱᱟ 2025 ᱨᱮ, ᱚᱱᱟ ᱩᱱᱠᱤᱱ ᱡᱚᱠᱷᱚᱱ ᱱᱟᱦᱟᱜ ᱠᱚ ᱯᱟᱱᱛᱮᱭᱟ᱾ ᱟᱫᱚ ᱠᱤᱪᱷᱤ ᱯᱷᱤᱰᱵᱮᱠ ᱟᱵᱚ ᱠᱤᱪᱷᱤ ᱫᱚᱦᱚ ᱦᱩᱭ ᱟᱵᱚᱱᱟ᱾ ᱟᱹᱰᱤ ᱯᱷᱟᱨᱪᱟ ᱯᱷᱟᱹᱨᱪᱤ ᱠᱟᱛᱷᱟ᱾ ᱟᱫᱚ ᱱᱚᱣᱟ ᱪᱮᱫ ᱞᱮᱠᱟ ᱵᱚᱱ ᱜᱮᱞᱮ ᱵᱤᱞᱤᱭᱟ, ᱱᱚᱣᱟ ᱞᱟᱹᱜᱤᱫ ᱢᱤᱫᱴᱟᱝ ᱯᱚᱛᱚᱵ ᱥᱟᱯᱲᱟᱣ ᱟᱠᱟᱱᱟ, ᱡᱚᱥ ᱚᱞᱪᱤᱠᱤ ᱪᱮᱫ ᱛᱮᱵᱚᱱ ᱜᱮᱞᱮ ᱵᱤᱞᱤᱭᱟ᱾ ᱟᱫᱚ ᱱᱚᱣᱟ ᱤᱫᱤ ᱠᱟᱛᱮ ᱟᱹᱰᱤ ᱞᱟᱦᱟᱨᱮ ᱦᱩᱭ ᱞᱮᱱᱟ, ᱤᱠᱷᱟᱹᱱ ᱱᱚᱣᱟ ᱵᱟᱵᱚᱱ ᱦᱮᱛᱟᱦᱟᱨᱟ᱾ ᱟᱵᱚ ᱜᱟᱶᱛᱟ ᱜᱟᱶᱛᱟ ᱵᱷᱤᱛᱨᱤ ᱪᱮᱫ ᱞᱮᱠᱟ ᱨᱳᱰ ᱢᱮᱯ ᱦᱩᱭᱩᱜᱼᱟ, ᱪᱮᱫ ᱞᱮᱠᱟ ᱠᱟᱹᱢᱤ ᱦᱩᱭᱩᱜᱼᱟ, ᱮᱢᱟᱱ ᱦᱩᱭᱩᱜᱼᱟ, ᱵᱟᱵᱚᱱ ᱦᱮᱛᱟᱦᱟᱨᱟ᱾ ᱟᱹᱰᱤ ᱥᱟᱹᱨᱤ ᱠᱟᱛᱷᱟᱧ ᱢᱮᱱᱟ ᱯᱟᱞᱮ ᱵᱟᱥᱮ᱾ ᱟᱫᱚ ᱚᱱᱟᱛᱮ ᱤᱧᱟᱹᱜ ᱢᱮᱱ ᱫᱚ ᱱᱚᱣᱟ ᱠᱟᱱᱟ, ᱱᱚᱣᱟ ᱵᱩᱦᱤ ᱨᱮ ᱡᱟᱦᱟᱸ ᱚᱞ ᱟᱠᱟᱱᱟ, ᱟᱞᱮᱭᱟᱜ ᱦᱤᱥᱟᱹᱵ ᱱᱚᱣᱟ ᱠᱤᱪᱷᱤ ᱚᱞ ᱟᱠᱟᱱᱟ, ᱯᱟᱞᱮ ᱪᱚ ᱱᱚᱣᱟ ᱴᱷᱤᱠ ᱦᱩᱭ ᱠᱚᱜᱼᱟ, ᱵᱟᱝ ᱴᱷᱤᱠ ᱦᱩᱭ ᱠᱚᱜᱼᱟ, ᱡᱟᱦᱟᱸ ᱜᱮ ᱦᱩᱭ ᱟᱠᱟᱱ, ᱤᱠᱷᱟᱹᱱ ᱟᱞᱮᱭᱟᱜ ᱵᱷᱟᱹᱵᱤ ᱛᱮ ᱯᱟᱞᱮ ᱵᱮᱥ ᱜᱮ ᱦᱩᱭ ᱟᱠᱟᱱᱟ᱾ ᱟᱫᱚ ᱱᱚᱰᱮ ᱡᱟᱦᱟᱸ ᱥᱟᱛᱟᱢ ᱠᱚ ᱢᱮᱱᱟᱜᱼᱟ, ᱚᱱᱟ ᱠᱚ ᱤᱫᱤ ᱠᱟᱛᱮ ᱜᱮ ᱱᱟᱦᱟᱜ ᱠᱤᱪᱷᱤᱧ ᱞᱟᱹᱭ ᱧᱚᱜ ᱛᱟᱵᱚᱱᱟ᱾ ᱟᱵᱚ ᱡᱟᱦᱟᱸᱭ ᱱᱟᱦᱟᱜ ᱢᱟᱹᱡᱷᱤ ᱯᱟᱨᱜᱟᱱᱟ ᱢᱮᱱᱟᱜ ᱠᱚ ᱛᱟᱵᱚᱱᱟ, ᱱᱩᱠᱩ ᱦᱚᱸ ᱵᱤᱦᱟ ᱵᱟᱯᱞᱟ ᱨᱮ ᱠᱤᱪᱷᱩ ᱚᱞ ᱛᱚᱞ ᱠᱚ ᱠᱚᱨᱟᱣᱟ᱾ ᱚᱞ ᱛᱚᱞ ᱪᱮᱫ ᱛᱮᱠᱚ ᱚᱞᱮᱜᱼᱟ, ᱟᱯᱮ ᱡᱚᱛᱚ ᱠᱚᱯᱮ ᱵᱟᱲᱟᱭ ᱜᱮ ᱛᱟᱵᱚᱱᱟ᱾ ᱟᱪᱪᱷᱟ, ᱩᱱᱠᱩ ᱢᱟᱹᱡᱷᱤ ᱯᱟᱨᱜᱟᱱᱟ ᱡᱩᱫᱤ ᱚᱞ ᱪᱤᱠᱤ ᱛᱮᱠᱚ ᱚᱞᱟ, ᱵᱟᱯᱞᱟ ᱜᱤᱨᱟᱹ ᱠᱚ ᱦᱟᱱᱛᱮ ᱱᱟᱛᱮ ᱡᱟᱦᱟᱸ ᱠᱚ ᱯᱟᱥᱱᱟᱣ, ᱚᱱᱟ ᱠᱚ ᱚᱞᱟ, ᱮᱱᱠᱷᱟᱱ ᱦᱚᱸ ᱱᱟᱯᱟᱭᱚᱜ ᱜᱮ ᱛᱟᱵᱚᱱᱟ᱾ ᱟᱵᱚᱨᱮᱱ ᱱᱩᱠᱩ ᱱᱟᱦᱟᱜ ᱡᱟᱦᱟᱸᱭ ᱢᱮᱱᱟᱜ ᱠᱚ ᱛᱟᱵᱚᱱᱟ, ᱢᱟᱥᱴᱚᱨ ᱠᱚ ᱱᱟᱦᱟᱜ, ᱥᱟᱱᱛᱟᱲᱤ ᱢᱟᱥᱴᱚᱨ, ᱟᱹᱰᱤᱜᱟᱱ ᱠᱚᱢᱯᱞᱮᱱ ᱤᱧ ᱟᱸᱡᱚᱢᱮᱜᱼᱟ, ᱥᱟᱱᱛᱟᱲᱤ ᱢᱟᱥᱴᱚᱨ ᱜᱤᱫᱽᱨᱟᱹ ᱵᱟᱠᱚ ᱯᱟᱲᱦᱟᱣᱮᱫ ᱠᱚᱣᱟ, ᱵᱚᱦᱩ ᱵᱷᱟᱥᱤ ᱜᱤᱫᱽᱨᱟᱹ ᱵᱟᱠᱚ ᱯᱟᱲᱦᱟᱣᱮᱫ ᱠᱚᱣᱟ ᱱᱟᱦᱟᱜ᱾ ᱚᱝᱜᱚᱱᱵᱟᱲᱤ ᱨᱮᱦᱚᱸ ᱪᱟᱞᱟᱜ ᱠᱟᱱᱟ ᱥᱟᱱᱛᱟᱲᱤ, ᱚᱝᱜᱚᱱᱵᱟᱲᱤ ᱨᱮᱦᱚᱸ ᱜᱤᱫᱽᱨᱟᱹ ᱵᱟᱠᱚ ᱯᱟᱲᱦᱟᱣᱮᱫ ᱠᱚᱣᱟ᱾ ᱚᱝᱜᱚᱱᱵᱟᱲᱤ ᱪᱟᱞᱟᱜ ᱠᱟᱱᱟ, 1 ᱠᱷᱚᱱ 5 ᱠᱞᱟᱥ ᱪᱟᱵᱟᱜ ᱠᱟᱱᱟ, ᱪᱟᱞᱟᱜ ᱠᱟᱱᱟ ᱱᱟᱦᱟᱜ᱾ ᱟᱫᱚ ᱡᱟᱦᱟᱸᱭ ᱡᱟᱦᱟᱸᱭ ᱥᱟᱱᱛᱟᱲᱤ ᱢᱟᱥᱴᱚᱨ ᱢᱮᱱᱟᱜ ᱠᱚᱣᱟ, ᱟᱠᱚ ᱦᱚᱸ ᱟᱠᱚᱨᱮᱱ ᱜᱤᱫᱽᱨᱟᱹ ᱠᱚ ᱞᱟᱹᱭ ᱟᱠᱚ ᱢᱟ ᱡᱮ ᱚᱞᱪᱤᱠᱤ ᱡᱚᱛᱚ ᱜᱮᱵᱚᱱ ᱪᱮᱫᱚᱜᱼᱟ᱾ ᱡᱟᱦᱟᱸᱭ ᱠᱚ ᱠᱮᱨᱤᱭᱟᱨ ᱠᱚ ᱵᱮᱱᱟᱣ, ᱩᱱᱠᱩ ᱢᱟ ᱴᱷᱤᱠ ᱜᱮ, ᱡᱟᱦᱟᱸᱭ ᱠᱮᱨᱤᱭᱟᱨ ᱵᱟᱠᱚ ᱵᱮᱱᱟᱣᱮᱫᱼᱟ, ᱩᱱᱠᱩ ᱠᱚᱦᱚᱸ ᱠᱤᱪᱷᱤ ᱜᱟᱱ ᱚᱞᱪᱤᱠᱤ ᱫᱚᱠᱚ ᱪᱮᱫᱚᱜ ᱢᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ ᱨᱟᱡᱽᱱᱤᱛᱤ ᱫᱚᱞ᱾ ᱨᱟᱡᱽᱱᱤᱛᱤ ᱫᱚᱞ ᱠᱚ, ᱨᱟᱡᱽᱱᱤᱛᱤ ᱫᱚᱞ ᱢᱟ ᱱᱤᱛᱚᱜ ᱵᱟᱹᱱᱩᱜ ᱠᱚᱣᱟ, ᱵᱟᱠᱷᱟᱱ ᱜᱟᱞᱢᱟᱨᱟᱣ ᱦᱩᱭ ᱠᱚᱜᱼᱟ ᱦᱩᱱᱟᱹᱝ᱾ ᱟᱵᱚ ᱱᱚᱣᱟ ᱡᱟᱦᱟᱸ ᱦᱩᱰᱤᱧ ᱯᱷᱟᱹᱜᱩᱱ ᱵᱮᱣᱨᱟ ᱥᱟᱠᱟᱢ, ᱱᱚᱣᱟ ᱪᱟᱸᱫᱚ ᱠᱮ ᱪᱟᱸᱫᱚ, ᱱᱚᱣᱟ ᱞᱟᱦᱟᱨᱮ ᱡᱟᱦᱟᱸ ᱟᱵᱚ ᱳᱰᱤᱥᱟ ᱨᱮ ᱥᱤᱨᱟᱹ ᱢᱚᱱᱛᱨᱤ ᱛᱟᱦᱮᱸ ᱠᱟᱱ ᱫᱚᱭ, ᱩᱱᱤᱭᱟᱜ ᱚᱯᱷᱤᱥ ᱵᱷᱮᱡᱟᱜ ᱛᱟᱦᱮᱸᱫ᱾ ᱟᱫᱚ ᱮᱱᱠᱷᱟᱱ ᱩᱱᱠᱩ ᱵᱟᱨᱚᱢᱵᱟᱨ ᱠᱚ ᱧᱮᱞ ᱠᱟᱜ, ᱦᱤᱡᱩᱜ ᱠᱟᱱᱟ, ᱦᱤᱡᱩᱜ ᱠᱟᱱᱟ᱾ 2014 ᱨᱮ ᱡᱟᱦᱟᱱᱟᱜ ᱤᱞᱮᱠᱥᱚᱱ ᱢᱮᱱᱤᱯᱷᱮᱥᱴᱳ ᱱᱩᱠᱩ ᱥᱚᱨᱠᱟᱨᱮ ᱪᱷᱟᱯᱟ ᱞᱮᱫ ᱫᱚ, ᱚᱱᱟ ᱦᱚᱸ ᱚᱞ ᱪᱤᱠᱤ ᱛᱮ ᱦᱩᱭ ᱞᱮᱱᱟ, ᱚᱞ ᱪᱤᱠᱤ ᱛᱮ ᱦᱩᱭ ᱞᱮᱱᱟ᱾ ᱟᱨ ᱡᱚᱛᱚ ᱠᱚ ᱫᱟᱲᱮᱭᱮᱱᱟ, ᱴᱷᱤᱠ ᱜᱮᱭᱟ᱾ 2024 ᱨᱮ ᱡᱟᱦᱟᱸ ᱱᱟᱦᱟᱜ ᱤᱞᱮᱠᱥᱚᱱ ᱦᱩᱭᱮᱱ ᱫᱚ, ᱱᱚᱰᱮ ᱦᱚᱸ ᱱᱩᱠᱩ ᱱᱤᱛᱚᱜ ᱨᱤᱱ ᱫᱚᱞ ᱱᱟᱦᱟᱜ, ᱱᱩᱠᱩ ᱦᱚᱸ ᱤᱞᱮᱠᱥᱚᱱ ᱢᱮᱱᱤᱯᱷᱮᱥᱴᱳ ᱚᱞ ᱪᱤᱠᱤ ᱛᱮᱠᱚ ᱪᱷᱟᱯᱟ ᱞᱟᱜᱼᱟ ᱟᱨ ᱡᱚᱛᱚ ᱠᱚ ᱫᱟᱲᱮᱭᱮᱱᱟ᱾ ᱡᱟᱦᱟᱸᱭ ᱚᱞ ᱪᱤᱠᱤ ᱛᱮ ᱢᱮᱱᱤᱯᱷᱮᱥᱴᱳ ᱵᱟᱠᱚ ᱪᱷᱟᱯᱟᱭᱟ, ᱩᱱᱠᱩ ᱵᱟᱠᱚ ᱫᱟᱲᱮᱭᱟᱜ ᱠᱟᱱᱟ᱾ ᱟᱹᱰᱤ ᱠᱞᱤᱭᱟᱨ, ᱟᱹᱰᱤ ᱯᱷᱟᱨᱪᱟ ᱯᱷᱟᱨᱪᱤ ᱠᱟᱛᱷᱟ᱾ ᱟᱫᱚ ᱨᱟᱡᱽᱱᱤᱛᱤ ᱱᱮᱛᱟ ᱠᱚᱴᱷᱮᱱ ᱱᱮᱦᱚᱨ ᱛᱟᱦᱮᱱᱟ, ᱟᱠᱚ ᱡᱟᱦᱟᱸ ᱱᱟᱦᱟᱜ ᱞᱮᱴᱟᱨ ᱯᱮᱰ ᱠᱚ ᱵᱮᱱᱟᱣᱮᱫ ᱫᱚ, ᱟᱠᱚ ᱦᱚᱸ ᱢᱤᱫ ᱞᱟᱭᱤᱱ ᱚᱞ ᱪᱤᱠᱤ ᱛᱮᱠᱚ ᱚᱞ ᱢᱟ, ᱱᱮᱢ ᱯᱞᱮᱴ ᱠᱚᱦᱚᱸ ᱠᱚ ᱚᱞ ᱢᱟ, ᱟᱨ ᱚᱱᱟ ᱫᱚᱨᱠᱷᱟᱥᱛ ᱦᱚᱸ ᱡᱟᱦᱟᱸ ᱟᱠᱚ ᱠᱚ ᱚᱞ, ᱚᱱᱟ ᱦᱚᱸᱠᱚ ᱚᱞ ᱢᱟ᱾ ᱱᱩᱠᱩ ᱦᱚᱸ ᱫᱚᱨᱠᱟᱨ ᱠᱟᱱᱟ᱾ ᱟᱵᱚ ᱪᱟᱹᱠᱨᱤ ᱦᱚᱲ ᱡᱟᱦᱟᱸᱭ ᱢᱮᱱᱟᱜ ᱵᱚᱱᱟ, ᱟᱵᱚ ᱫᱚ ᱟᱹᱰᱤ ᱮᱰᱩᱠᱮᱴᱮᱰ ᱦᱚᱲ ᱠᱟᱱᱟ ᱵᱚᱱ᱾ ᱟᱵᱚ ᱱᱟᱦᱟᱜ ᱡᱟᱦᱟᱸ ᱚᱲᱟᱜ ᱵᱚᱱ ᱵᱮᱱᱟᱣ ᱟᱠᱟᱫ, ᱵᱟᱝ ᱛᱟᱦᱮᱱ ᱠᱟᱱᱟ ᱵᱚᱱ, ᱟᱵᱚᱣᱟᱜ ᱧᱩᱛᱩᱢ ᱵᱚᱱ ᱚᱞ ᱱᱮᱢ ᱯᱞᱮᱴ, ᱱᱮᱢ ᱯᱞᱮᱴ ᱪᱮᱛᱟᱱ ᱨᱮ ᱡᱟᱦᱟᱱᱟᱜ ᱚᱞ ᱪᱤᱠᱤ ᱫᱚ ᱚᱞ ᱛᱟᱦᱮᱱ ᱢᱟᱥᱮ᱾ ᱚᱞ ᱪᱤᱠᱤ ᱧᱮᱞ ᱧᱟᱢ ᱮᱱᱟ ᱥᱮ ᱵᱟᱝᱟ? ᱧᱮᱞ ᱧᱟᱢ ᱮᱱᱟ, ᱮᱱᱠᱷᱟᱱ ᱚᱱᱟ ᱦᱚᱸ ᱴᱷᱤᱠ ᱠᱟᱱ ᱜᱮᱭᱟ ᱪᱟᱹᱠᱨᱤ ᱦᱚᱲ ᱠᱚ ᱢᱟᱫᱽᱫᱷᱚᱢ ᱛᱮ᱾ ᱟᱨ ᱦᱩᱭᱩᱜ ᱠᱟᱱᱟ ᱱᱩᱠᱩ ᱥᱤᱱᱢᱟ ᱵᱟᱞᱟ ᱠᱚ, ᱟᱞᱵᱚᱢ ᱵᱟᱞᱟ ᱠᱚ, ᱱᱩᱠᱩ ᱠᱷᱟᱹᱞᱤ ᱱᱚᱝᱠᱟ ᱵᱟᱝ ᱴᱷᱤᱠ ᱠᱚ ᱚᱞᱮᱫ ᱛᱟᱵᱚᱱᱟ, ᱢᱟᱱᱮ ᱚᱞ ᱪᱤᱠᱤ ᱛᱟᱦᱮᱱ ᱛᱩᱞᱩᱡ ᱮᱴᱟᱜ ᱵᱷᱟᱥᱟ ᱛᱮᱠᱚ ᱚᱞᱮᱜᱼᱟ, ᱜᱟᱹᱵᱰᱩᱜ ᱥᱟᱹᱵᱰᱩᱜ ᱪᱟᱵᱟᱜ ᱠᱟᱱᱟ, ᱵᱟᱹᱲᱤᱡ ᱪᱟᱵᱟᱭᱮᱫᱼᱟ ᱠᱚ ᱱᱟᱦᱟᱜ᱾ ᱚᱞ ᱪᱤᱠᱤ ᱨᱮ ᱡᱟᱦᱟᱸ ᱛᱤᱱᱟᱹᱜ ᱟᱵᱚ ᱪᱮᱥᱴᱟᱭᱟ ᱵᱚᱱ ᱨᱟᱠᱟᱵ ᱞᱟᱹᱜᱤᱫ, ᱟᱨ ᱠᱤᱪᱷᱩ ᱜᱟᱱ ᱦᱚᱲ ᱢᱮᱱᱟᱜ ᱠᱚᱣᱟ, ᱩᱱᱠᱩ ᱫᱚ ᱚᱱᱠᱟ ᱠᱚ ᱰᱟᱣᱩᱱᱮᱫ ᱛᱟᱵᱚᱱᱟ᱾ ᱦᱚᱸ ᱥᱮ ᱵᱟᱝ? ᱡᱮᱢᱚᱱ ᱟᱵᱚ ᱤᱭᱩᱴᱩᱵᱟᱨ ᱡᱟᱦᱟᱸᱭ ᱢᱮᱱᱟᱜ ᱠᱚᱣᱟ, ᱤᱧ ᱱᱟᱦᱟᱜ ᱠᱚ ᱨᱳᱥᱴᱤᱝ ᱤᱧ ᱵᱩᱡᱷᱟᱹᱣᱮᱫᱼᱟ ᱱᱟᱦᱟᱜ, ᱤᱭᱩᱴᱩᱵᱽ ᱠᱟᱛᱷᱟᱧ ᱢᱮᱱᱮᱫᱼᱟ ᱛᱚ᱾ ᱟᱫᱚ ᱱᱩᱠᱩ ᱦᱚᱸ ᱟᱯᱮ ᱤᱝᱞᱤᱥ ᱛᱮ ᱚᱞ ᱯᱮᱥᱮ᱾ ᱭᱟ, ᱟᱯᱮ ᱜᱮ ᱵᱟᱹᱵᱩ ᱥᱟᱱᱛᱟᱲᱤ ᱚᱞᱪᱤᱠᱤ ᱢᱟ ᱵᱟᱯᱮ ᱵᱮᱵᱷᱟᱨᱮᱫ ᱫᱚ, ᱟᱨ ᱥᱚᱨᱠᱟᱨ ᱪᱮᱫᱟᱜ ᱮ ᱵᱮᱵᱷᱟᱨᱟ? ᱟᱯᱮ ᱤᱝᱞᱤᱥ ᱛᱮ ᱚᱞ ᱯᱮ, ᱩᱲᱤᱭᱟ ᱠᱷᱟᱱ ᱩᱲᱤᱭᱟ ᱵᱷᱟᱥᱟ ᱛᱮ ᱚᱞ ᱯᱮ᱾ ᱟᱹᱰᱤ ᱯᱷᱟᱨᱪᱟ ᱯᱷᱟᱹᱨᱪᱤ ᱠᱟᱛᱷᱟ ᱤᱧᱟᱹᱜ ᱫᱚ᱾ ᱟᱵᱚ ᱱᱚᱝᱠᱟ ᱜᱮ ᱚᱞᱪᱤᱠᱤ ᱡᱚᱛᱚ ᱦᱚᱲ ᱵᱚᱱ ᱪᱮᱫᱚᱜᱼᱟ, ᱡᱟᱦᱟᱸ ᱵᱚᱱ ᱫᱟᱲᱮᱭᱟᱜ ᱠᱟᱱᱟ ᱠᱤᱪᱷᱩ ᱠᱤᱪᱷᱩ ᱵᱚᱱ ᱪᱮᱫᱚᱜᱼᱟ᱾ ᱟᱫᱚ ᱱᱚᱝᱠᱟ ᱪᱮᱫ ᱠᱟᱛᱮ ᱮᱢᱟᱱ ᱠᱟᱛᱮ ᱟᱵᱚ ᱡᱟᱦᱟᱸ ᱟᱹᱛᱩ ᱛᱟᱵᱚᱱ ᱢᱮᱱᱟᱜᱼᱟ, ᱟᱹᱛᱩ ᱮᱦᱚᱵ ᱨᱮ ᱟᱵᱚ ᱢᱤᱫᱴᱮᱱ ᱥᱟᱭᱤᱱ ᱵᱳᱨᱰ ᱵᱚᱱ ᱞᱟᱜᱟᱣᱟ ᱡᱮ ᱱᱚᱣᱟ ᱟᱹᱛᱩ ᱥᱟᱹᱜᱩᱱ ᱫᱟᱨᱟᱢ᱾ ᱩᱲᱤᱭᱟ ᱛᱮᱦᱚᱸ ᱚᱞ ᱛᱟᱵᱚᱱ ᱯᱮ, ᱤᱝᱞᱤᱥ ᱛᱮᱦᱚᱸ ᱚᱞ ᱯᱮ, ᱟᱨ ᱚᱞᱪᱤᱠᱤ ᱛᱚ ᱛᱟᱦᱮᱱ ᱢᱟ᱾ ᱚᱱᱟ 3-4 ᱥᱟᱭᱤᱡ ᱨᱮᱱᱟᱜ ᱨᱮᱰᱤᱭᱟᱢ ᱥᱟᱭᱤᱱ ᱵᱳᱨᱰ ᱧᱟᱢᱚᱜ ᱠᱟᱱᱟ, ᱵᱮᱱᱟᱣ ᱦᱩᱭᱩᱜᱼᱟ᱾ ᱱᱚᱰᱮ ᱦᱟᱡᱟᱢ ᱵᱟᱹᱵᱩ ᱢᱮᱱᱟᱭᱟ, ᱨᱚᱜᱷᱩᱱᱟᱛᱷ ᱵᱟᱹᱵᱩ ᱢᱮᱱᱟᱭᱟ, ᱱᱩᱠᱤᱱ ᱢᱮᱛᱟ ᱠᱤᱱ ᱠᱷᱟᱱ ᱰᱤᱡᱟᱭᱤᱱ ᱠᱤᱱ ᱠᱚᱨᱟᱣ ᱜᱚᱫ ᱠᱟᱜᱼᱟ᱾ ᱟᱨ ᱱᱚᱰᱮ ᱨᱚᱠᱥᱤ ᱥᱤᱱᱮᱢᱟ ᱥᱟᱢᱱᱟ ᱨᱮ ᱡᱟᱦᱟᱱᱟᱜ ᱢᱤᱫᱴᱟᱝ ᱵᱮᱥ ᱰᱤᱡᱟᱭᱤᱱ ᱵᱟᱞᱟ ᱢᱮᱱᱟᱭ ᱫᱚ, ᱩᱱᱤ ᱢᱮᱛᱟᱭ ᱠᱷᱟᱱ ᱜᱮ ᱥᱟᱸᱜᱮ ᱥᱟᱸᱜ 2-3 ᱫᱤᱱ ᱠᱷᱟᱱ ᱜᱮ ᱮᱢᱚᱜᱼᱟᱭ᱾ ᱡᱚᱛᱚ ᱟᱹᱛᱩ ᱨᱮ ᱢᱤᱢᱤᱫᱴᱟᱝ ᱨᱮᱰᱤᱭᱟᱢ ᱥᱟᱭᱤᱱ ᱵᱳᱨᱰ ᱵᱚᱱ ᱞᱟᱜᱟᱣᱟ, ᱟᱨ ᱱᱚᱣᱟ ᱨᱮᱱᱟᱜ ᱫᱟᱢ ᱫᱚ 8000 ᱯᱟᱠᱟ ᱯᱟᱠᱤ ᱯᱟᱲᱟᱣᱟ᱾ ᱟᱨ ᱱᱚᱣᱟ 2025 ᱵᱷᱤᱛᱨᱤ ᱨᱮ ᱞᱟᱜᱟᱣ ᱛᱟᱵᱚᱱ ᱯᱮ᱾ ᱟᱵᱚ ᱫᱚ ᱮᱴᱟᱜ ᱟᱹᱛᱩ ᱨᱮ ᱵᱟᱵᱚᱱ ᱞᱟᱜᱟᱣᱟ, ᱟᱵᱚ ᱟᱹᱛᱩ ᱨᱮᱵᱚᱱ ᱞᱟᱜᱟᱣᱟ᱾ ᱟᱭᱳ ᱦᱚᱲ ᱠᱚᱧ ᱱᱮᱦᱚᱨ ᱠᱚᱣᱟ, ᱱᱚᱜᱼᱚᱭ ᱱᱟᱜ ᱫᱟᱜ ᱮ ᱪᱟᱵᱟ ᱠᱮᱜᱼᱟ, ᱱᱚᱣᱟ ᱥᱚᱦᱨᱟᱭ ᱞᱟᱹᱜᱤᱫ ᱵᱚᱱ ᱥᱟᱯᱲᱟᱣᱟ ᱱᱟᱦᱟᱜ, ᱡᱮᱨᱮᱲ ᱯᱚᱛᱟᱣ ᱟᱵᱚᱱ᱾ ᱡᱟᱦᱟᱱᱟᱜ ᱵᱷᱤᱛ ᱯᱤᱸᱰᱟᱹ ᱛᱟᱦᱮᱱ ᱠᱟᱱᱟ, ᱚᱱᱟ ᱠᱚᱨᱮ ᱦᱚᱸ ᱯᱚᱛᱟᱣ ᱡᱚᱠᱷᱚᱱ ᱚᱞᱪᱤᱠᱤ ᱠᱟᱹᱴᱤᱡ ᱢᱮᱥᱟ ᱧᱚᱜ ᱛᱟᱵᱚᱱ ᱯᱮ, ᱤᱱᱟᱹ ᱠᱷᱟᱱ ᱜᱮ ᱜᱟᱱᱚᱜ ᱛᱟᱵᱚᱱᱟ, ᱚᱞᱪᱤᱠᱤ ᱜᱮᱞᱮ ᱵᱤᱞᱤ ᱦᱩᱭᱩᱜᱼᱟ᱾ ᱚᱞᱪᱤᱠᱤ ᱨᱮᱱᱟᱜ ᱥᱟᱸᱫᱮᱥ ᱛᱟᱦᱮᱱ ᱠᱷᱟᱱ ᱜᱮ ᱜᱮᱞᱮ ᱵᱤᱞᱤ ᱦᱩᱭᱱᱟ ᱢᱮᱱᱛᱮ ᱟᱵᱚ ᱵᱚᱱ ᱢᱚᱱᱮᱭᱟ ᱱᱟᱦᱟᱜ᱾ ᱚᱱᱠᱟᱜᱮ ᱟᱵᱚ ᱡᱟᱦᱟᱸ ᱱᱟᱦᱟᱜ ᱡᱟᱦᱮᱨ ᱢᱮᱱᱟᱜ ᱛᱟᱵᱚᱱ ᱫᱚ, ᱟᱯᱮ ᱟᱹᱛᱩ ᱡᱟᱦᱮᱨ ᱨᱮ ᱛᱤᱱᱟᱹᱝ ᱫᱟᱨᱮ ᱢᱮᱱᱟᱜᱼᱟ? ᱟᱞᱮ ᱟᱹᱛᱩ ᱡᱟᱦᱮᱨ ᱨᱮᱫᱚ 92ᱴᱤ ᱫᱟᱨᱮ ᱢᱮᱱᱟᱜᱼᱟ᱾ ᱟᱫᱚ ᱟᱯᱮ ᱦᱚᱸ ᱟᱯᱮ ᱟᱹᱛᱩ ᱨᱮᱱᱟᱜ ᱡᱟᱦᱮᱨ ᱫᱚ ᱟᱯᱮ ᱜᱮ ᱧᱮᱞ ᱛᱟᱵᱚᱱ ᱯᱮ᱾ ᱥᱚᱨᱠᱟᱨ ᱛᱤᱥᱮ ᱮᱴᱮᱫᱟ ᱵᱟᱭ ᱮᱴᱮᱫ ᱨᱮ, ᱨᱚᱦᱚᱭᱟ ᱵᱟᱭ ᱨᱚᱦᱚᱭᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱟᱵᱚ ᱱᱤᱡᱮᱛᱮ ᱢᱟᱲᱟᱝ ᱵᱚᱱ ᱠᱟᱹᱢᱤ ᱞᱟᱹᱜᱤᱫ ᱟᱵᱚ ᱟᱹᱛᱩ ᱨᱮᱱᱟᱜ ᱡᱟᱦᱮᱨ᱾ ᱱᱚᱣᱟ ᱠᱚᱫᱚ ᱟᱵᱚ ᱱᱤᱡᱮ ᱰᱮᱵᱷᱞᱚᱯ ᱦᱩᱭ ᱟᱵᱚᱱᱟ᱾ ᱟᱨ ᱟᱵᱚ ᱚᱞᱪᱤᱠᱤ ᱟᱹᱰᱤ ᱡᱳᱨ ᱵᱚᱱ ᱨᱟᱜᱮᱜᱼᱟ, ᱤᱠᱷᱟᱹᱱ ᱚᱞᱪᱤᱠᱤ ᱵᱟᱵᱚᱱ ᱵᱮᱵᱷᱟᱨᱮᱜᱼᱟ᱾ ᱡᱟᱦᱟᱸᱭ ᱜᱮ ᱜᱟᱶᱛᱟ ᱥᱮᱢᱞᱮᱫ ᱢᱮᱱᱟᱜ ᱯᱮ ᱛᱟᱵᱚᱱᱟ, ᱤᱧ ᱵᱟᱲᱟᱭ ᱜᱤᱧ ᱟᱯᱮ ᱫᱚᱨᱠᱷᱟᱥᱛᱚ ᱫᱚ ᱩᱲᱤᱭᱟ ᱛᱮᱯᱮ ᱚᱞᱮᱜᱼᱟ, ᱤᱝᱞᱤᱥ ᱛᱮᱯᱮ ᱚᱞᱮᱜᱼᱟ᱾ ᱭᱟ ᱚᱞᱪᱤᱠᱤ ᱛᱮᱦᱚᱸ ᱚᱞ ᱜᱮᱞᱟᱭ ᱛᱟᱵᱚᱱ ᱯᱮ ᱢᱤᱫ ᱫᱷᱟᱣ᱾ ᱚᱞᱪᱤᱠᱤ ᱛᱮ ᱫᱚᱨᱠᱷᱟᱥᱛᱚ ᱚᱞ ᱯᱮ᱾ ᱟᱨ ᱚᱱᱟ ᱥᱳᱥᱟᱞ ᱢᱤᱰᱤᱭᱟ ᱨᱮ ᱵᱷᱟᱭᱨᱟᱞ ᱛᱟᱵᱚᱱ ᱯᱮ᱾ ᱱᱩᱠᱩ ᱤᱭᱩᱴᱩᱵᱟᱨ ᱠᱚ ᱮᱢᱟ ᱠᱚᱯᱮ ᱡᱮ ᱟᱞᱮ ᱫᱚ ᱚᱞᱪᱤᱠᱤ ᱫᱚᱨᱠᱷᱟᱥᱛᱚ ᱞᱮ ᱮᱢ ᱠᱮᱜᱼᱟ, ᱱᱩᱭ ᱥᱟᱨ ᱞᱮ ᱮᱢᱟᱫᱮᱭᱟ, ᱱᱚᱝᱠᱟ ᱱᱚᱝᱠᱟ᱾ ᱱᱚᱜᱼᱚ ᱱᱟ ᱚᱞᱪᱤᱠᱤ ᱨᱮᱱᱟᱜ ᱵᱮᱵᱷᱟᱨ ᱱᱚᱝᱠᱟ ᱦᱩᱭᱩᱜ ᱫᱚᱨᱠᱟᱨ᱾ ᱟᱯᱮ ᱯᱮ ᱵᱟᱲᱟᱭ ᱜᱮ ᱛᱟᱵᱚᱱᱟ, ᱢᱟᱨᱟᱝ ᱢᱚᱱᱛᱨᱤ ᱦᱚᱸ ᱴᱩᱭᱴᱟᱨ ᱢᱮᱥᱮᱡᱽ ᱚᱞᱪᱤᱠᱤ ᱛᱮ ᱚᱞᱮᱜᱼᱟᱭ᱾ ᱟᱯᱮ ᱯᱮ ᱵᱟᱲᱟᱭᱟ ᱥᱮ ᱵᱟᱝᱟ? ᱦᱚᱸ ᱥᱮ ᱵᱟᱝᱟ ᱢᱟᱥᱮ ᱞᱟᱹᱭ ᱯᱮ᱾ ᱵᱟᱯᱮ ᱵᱟᱲᱟᱭᱟ ᱯᱟᱞᱮᱧ ᱵᱩᱡᱷᱟᱹᱣᱮᱫᱼᱟ ᱱᱟᱦᱟᱜ᱾ ᱡᱟᱦᱟᱸ ᱜᱮ ᱦᱟᱞᱮ ᱜᱮ ᱱᱟᱦᱟᱜ ᱫᱤᱥᱚᱢ ᱜᱩᱨᱩ ᱵᱚᱸᱜᱟ ᱛᱟᱞᱟᱭᱮᱱ ᱫᱚ, ᱫᱤᱥᱚᱢ ᱜᱩᱨᱩ ᱵᱚᱸᱜᱟ ᱛᱟᱞᱟ ᱨᱮᱱᱟᱜ ᱥᱟᱸᱫᱮᱥ, ᱴᱩᱭᱴᱟᱨ ᱥᱟᱸᱫᱮᱥ, ᱟᱵᱚ ᱱᱟᱦᱟᱜ ᱱᱩᱭ ᱢᱟᱨᱟᱝ ᱢᱚᱱᱛᱨᱤ, ᱱᱩᱭ ᱦᱚᱸ ᱚᱞᱪᱤᱠᱤ ᱛᱮ ᱚᱞ ᱟᱠᱟᱫ᱾ ᱡᱟᱦᱟᱱᱟᱜ ᱠᱟᱨᱟᱢ ᱵᱚᱸᱜᱟ ᱦᱩᱭᱱᱟ ᱱᱟᱦᱟᱜ, ᱚᱱᱟ ᱨᱮᱱᱟᱜ ᱥᱟᱸᱫᱮᱥ ᱦᱚᱸ ᱚᱞᱪᱤᱠᱤ ᱛᱮ ᱢᱟᱨᱟᱝ ᱢᱚᱱᱛᱨᱤ ᱮᱢ ᱟᱠᱟᱫ᱾ ᱟᱨ ᱟᱯᱮ ᱯᱮ ᱵᱟᱲᱟᱭ ᱜᱮ ᱛᱟᱵᱚᱱᱟ, ᱨᱟᱥᱴᱨᱚᱯᱚᱛᱤ ᱦᱚᱸ ᱛᱚ ᱱᱚᱣᱟ ᱜᱩᱨᱩ ᱢᱟᱹᱦᱤᱛ, ᱜᱩᱨᱩ ᱠᱩᱱᱟᱹᱢᱤ ᱨᱮ ᱟᱨ ᱦᱩᱞ ᱢᱟᱦᱟ ᱨᱮ ᱚᱞᱪᱤᱠᱤ ᱛᱮ ᱴᱩᱭᱴᱟᱨ ᱠᱤᱱ ᱚᱞᱮᱜᱼᱟ ᱱᱟᱦᱟᱜ᱾ ᱟᱫᱚ ᱩᱱᱠᱩ ᱢᱟᱨᱟᱝ ᱢᱟᱨᱟᱝ ᱦᱚᱲ ᱠᱚ ᱵᱮᱵᱷᱟᱨᱮᱜᱼᱟ, ᱟᱵᱚ ᱪᱮᱫᱟᱜ ᱵᱟᱵᱚᱱ ᱵᱮᱵᱷᱟᱨᱮᱜᱼᱟ? ᱟᱵᱚ ᱪᱮᱫᱟᱜ ᱵᱟᱵᱚᱱ ᱵᱮᱵᱷᱟᱨᱮᱜᱼᱟ ᱟᱵᱚ? ᱡᱟᱦᱟᱸᱭ ᱠᱚ ᱟᱞᱮ ᱪᱟᱹᱠᱨᱤ ᱦᱚᱲ ᱠᱟᱹᱴᱤᱡ ᱞᱮ ᱚᱥᱩᱵᱤᱫᱷᱟ ᱧᱚᱜᱚᱜ ᱠᱟᱱᱟ ᱴᱩᱭᱴᱟᱨ ᱦᱮᱱᱰᱮᱞ ᱠᱚ, ᱡᱟᱦᱟᱸᱭ ᱠᱚ ᱪᱟᱹᱠᱨᱤ ᱠᱷᱚᱱ ᱵᱚᱱ ᱡᱤᱨᱟᱹᱣ ᱠᱟᱱᱟ, ᱵᱟᱠᱷᱟᱱ ᱥᱴᱩᱰᱮᱱᱴ ᱠᱚ ᱢᱮᱱᱟᱜ ᱯᱮ ᱛᱟᱵᱚᱱᱟ, ᱟᱯᱮ ᱦᱚᱸ ᱴᱩᱭᱴᱟᱨ ᱦᱮᱱᱰᱮᱞ ᱠᱷᱩᱞᱟᱹᱣ ᱯᱮ᱾ ᱱᱤᱛᱚᱜ ᱥᱳᱥᱟᱞ ᱢᱤᱰᱤᱭᱟ ᱡᱩᱜᱽ ᱠᱟᱱᱟ, ᱱᱚᱝᱠᱟ ᱱᱚᱝᱠᱟ ᱠᱤᱪᱷᱩ ᱠᱤᱪᱷᱩ ᱵᱚᱱ ᱠᱚᱨᱟᱣᱟ, ᱛᱚᱵᱮ ᱮᱱᱟ ᱱᱚᱣᱟ ᱚᱞᱪᱤᱠᱤ ᱱᱚᱝᱠᱟ ᱛᱮᱵᱚᱱ ᱨᱟᱠᱟᱵ ᱤᱫᱤᱭᱟ᱾ ᱟᱫᱚ ᱚᱞᱪᱤᱠᱤ ᱤᱫᱤ ᱠᱟᱛᱮ ᱟᱹᱰᱤ ᱜᱟᱱ ᱠᱟᱛᱷᱟᱧ ᱢᱮᱱ ᱠᱮᱜᱼᱟ, ᱟᱯᱮ ᱢᱮᱱᱟ ᱱᱩᱭ ᱫᱚ ᱛᱤᱱᱟᱹᱝ ᱚᱞᱪᱤᱠᱤ ᱪᱟᱹᱞᱩ ᱟᱠᱟᱫ ᱥᱮ ᱵᱟᱭ ᱪᱟᱹᱞᱩ ᱟᱠᱟᱫ᱾ ᱟᱞᱮ ᱫᱚ ᱯᱩᱱ ᱦᱚᱲ ᱟᱞᱮ, ᱯᱩᱱ ᱦᱚᱲ ᱠᱷᱚᱱ ᱤᱧ ᱦᱚᱸ ᱚᱞᱪᱤᱠᱤ ᱵᱮᱥ ᱞᱮᱠᱟᱧ ᱵᱟᱲᱟᱭᱟ, ᱢᱮᱴᱨᱤᱠ ᱥᱴᱮᱱᱰᱟᱨᱰ, ᱤᱧ ᱵᱟᱹᱦᱩ ᱦᱚᱸ ᱢᱮᱴᱨᱤᱠ ᱥᱴᱮᱱᱰᱟᱨᱰ, ᱯᱷᱟᱹᱜᱩᱱ ᱯᱚᱛᱨᱤᱠᱟ ᱪᱷᱟᱯᱟᱭᱟ᱾ ᱟᱹᱞᱤᱧ ᱨᱮᱱ ᱵᱟᱨᱭᱟ ᱜᱤᱫᱽᱨᱟᱹ ᱠᱷᱚᱱ ᱢᱤᱫᱴᱟᱝ ᱢᱟ ᱥᱟᱱᱛᱤᱱᱤᱠᱮᱛᱚᱱ ᱦᱚᱸ ᱥᱟᱱᱛᱟᱲᱤ ᱛᱮ ᱯᱟᱥ ᱟᱣᱩᱴ ᱟᱠᱟᱱᱟᱭ᱾ ᱢᱚᱱ ᱠᱤ ᱵᱟᱛ ᱯᱨᱚᱫᱷᱟᱱ ᱢᱚᱱᱛᱨᱤ ᱡᱟᱦᱟᱱᱟᱜ ᱢᱮᱱᱟᱜᱼᱟ, ᱚᱱᱟᱨᱮ ᱠᱟᱹᱢᱤ ᱠᱟᱱᱟᱭ᱾ ᱟᱹᱫᱤᱵᱟᱬᱤ ᱨᱮᱦᱚᱸᱭ ᱠᱟᱹᱢᱤ ᱠᱟᱱᱟ᱾ ᱴᱷᱟᱹᱠᱩᱨ ᱵᱟᱹᱵᱩ ᱡᱟᱦᱟᱸᱭ ᱦᱮᱡ ᱟᱠᱟᱱ, ᱱᱩᱠᱩ ᱦᱚᱸ ᱟᱹᱫᱤᱵᱟᱬᱤ ᱨᱮᱠᱚ ᱠᱟᱹᱢᱤ ᱟᱠᱟᱫ, ᱰᱮᱵᱷᱞᱚᱯ ᱦᱩᱭ ᱟᱠᱟᱱᱟ ᱥᱟᱱᱛᱟᱲᱤ ᱵᱷᱟᱥᱟ ᱨᱮᱱᱟᱜ᱾ ᱱᱚᱝᱠᱟ ᱱᱚᱝᱠᱟ ᱠᱟᱹᱢᱤ ᱪᱟᱞᱟᱜ ᱠᱟᱱᱟ, ᱚᱱᱟ ᱠᱚᱨᱮ ᱦᱚᱸ ᱪᱷᱩᱴᱟᱹᱣ ᱢᱮᱱᱟᱭᱟ᱾ ᱟᱹᱞᱤᱧ ᱢᱟᱨᱟᱝ ᱜᱤᱫᱽᱨᱟᱹ ᱮᱢᱴᱮᱠ ᱠᱟᱛᱮ ᱩᱱᱤ ᱦᱚᱸ ᱚᱞ ᱥᱟᱱᱛᱟᱲᱤ ᱵᱟᱲᱟᱭ ᱟᱠᱟᱫ ᱜᱮᱭᱟᱭ᱾ ᱮᱱᱠᱷᱟᱱ ᱟᱞᱮ ᱚᱲᱟᱜ ᱨᱮᱢᱟ ᱚᱞᱪᱤᱠᱤ ᱢᱟ ᱜᱮᱞᱮ ᱵᱤᱞᱤ ᱦᱩᱭᱮᱱᱟ᱾ ᱟᱫᱚ ᱤᱧ ᱦᱚᱸ ᱱᱚᱣᱟ ᱠᱩᱥᱪᱮᱱ ᱟᱯᱮ ᱥᱮᱱ ᱜᱤᱧ ᱯᱟᱨᱚᱢᱟ᱾ ᱟᱯᱮ ᱚᱲᱟᱜ ᱨᱮ ᱠᱩᱥᱪᱮᱱ, ᱟᱯᱮ ᱚᱲᱟᱜ ᱨᱮ ᱜᱮᱞᱮ ᱵᱤᱞᱤ ᱦᱩᱭ ᱟᱠᱟᱱᱟ ᱥᱮ ᱵᱟᱝ? ᱢᱟ ᱟᱯᱮ ᱜᱮ ᱞᱟᱹᱭ ᱛᱟᱵᱚᱱ ᱯᱮ᱾ ᱟᱨ ᱢᱤᱫᱴᱟᱝ ᱠᱟᱛᱷᱟ ᱱᱚᱝᱠᱟᱧ ᱢᱮᱱᱟ, ᱟᱵᱚ ᱡᱟᱦᱟᱸ ᱜᱟᱶᱛᱟ ᱥᱮᱢᱞᱮᱫ ᱢᱮᱱᱟᱜᱼᱟ ᱦᱟᱸᱜ ᱥᱮ, ᱢᱤᱫᱴᱟᱝ ᱜᱟᱶᱛᱟ ᱥᱮᱢᱞᱮᱫ ᱟᱵᱚ ᱛᱤᱱᱟᱹᱜ ᱢᱮᱢᱵᱟᱨ ᱢᱮᱱᱟᱜ ᱵᱚᱱᱟ? ᱢᱚᱱᱮ ᱠᱚᱨᱚ 50 ᱡᱚᱱ ᱢᱮᱱᱟᱜ ᱵᱚᱱᱟ᱾ ᱡᱩᱫᱤ 50 ᱡᱚᱱ ᱟᱠᱚ ᱢᱮᱢᱵᱟᱨ ᱡᱚᱛᱚ ᱜᱮᱠᱚ ᱪᱮᱫ ᱠᱮᱜᱼᱟ ᱚᱞᱪᱤᱠᱤ, ᱮᱱᱠᱷᱟᱱ ᱫᱚ ᱚᱱᱟ ᱜᱟᱶᱛᱟ ᱥᱮᱢᱞᱮᱫ ᱚᱞᱪᱤᱠᱤ ᱜᱮᱞᱮ ᱵᱤᱞᱤ ᱠᱟᱜ ᱢᱮᱱᱛᱮ ᱢᱮᱱᱟ ᱵᱚᱱ᱾ ᱤᱱᱟᱹ ᱛᱟᱭᱚᱢ ᱟᱠᱚ ᱯᱷᱮᱢᱤᱞᱤ ᱠᱚ ᱪᱮᱫᱚᱜᱼᱟ, ᱮᱱᱠᱷᱟᱱ ᱫᱚ ᱚᱱᱟ ᱜᱮᱞᱮ ᱵᱤᱞᱤ ᱦᱩᱭᱮᱱᱟ ᱢᱮᱱᱛᱮ ᱢᱮᱱᱟ ᱵᱚᱱ᱾ ᱟᱨ ᱤᱧ ᱦᱚᱸ ᱚᱞᱪᱤᱠᱤ ᱛᱮᱜᱮ ᱚᱯᱷᱤᱥ ᱨᱤᱧ ᱥᱟᱭᱤᱱᱮᱜᱼᱟ᱾ ᱪᱮᱛᱟᱱ ᱢᱟ ᱧᱩᱛᱩᱢ ᱛᱟᱦᱮᱱ ᱠᱟᱱᱟ, ᱞᱟᱛᱟᱨ ᱨᱮ ᱥᱟᱭᱤᱱ ᱠᱟᱛᱷᱟ ᱚᱞᱪᱤᱠᱤ ᱛᱤᱧ ᱠᱚᱨᱟᱣᱮᱜᱼᱟ᱾ ᱟᱫᱚ ᱱᱚᱝᱠᱟ ᱜᱮ ᱟᱹᱰᱤ ᱜᱟᱱ ᱜᱟᱞᱢᱟᱨᱟᱣ, ᱟᱹᱰᱤ ᱜᱟᱱ ᱵᱟᱹᱧ ᱢᱮᱱᱟ, ᱪᱮᱫ ᱠᱚᱪᱚ ᱢᱮᱱ ᱢᱮᱱᱛᱮ ᱢᱮᱱ ᱯᱟᱨᱚᱢ ᱜᱚᱫ ᱟᱠᱟᱱᱟ᱾ ᱟᱫᱚ ᱛᱮᱦᱮᱧ ᱡᱟᱦᱟᱸ ᱵᱚᱱ ᱡᱚᱢ ᱠᱮᱜᱼᱟ ᱱᱟᱦᱟᱜ ᱫᱟᱠᱟ ᱠᱚ, ᱛᱮᱦᱮᱧ ᱫᱚ ᱚᱱᱟ ᱠᱟᱨᱞᱟ ᱫᱚ ᱱᱟᱦᱟᱜ ᱟᱭᱴᱮᱢ ᱵᱟᱭ ᱛᱟᱦᱮᱸ ᱠᱟᱱᱟ᱾ ᱟᱫᱚ ᱠᱟᱨᱞᱟ ᱡᱚᱢ ᱫᱚ ᱦᱮᱣᱮᱨ ᱜᱮᱭᱟ, ᱤᱠᱷᱟᱹᱱ ᱦᱚᱲᱢᱚ ᱞᱟᱹᱜᱤᱫ ᱫᱚ ᱟᱹᱰᱤ ᱵᱮᱥ ᱜᱮᱭᱟ᱾ ᱤᱧᱟᱹᱜ ᱜᱟᱞᱢᱟᱨᱟᱣ ᱟᱸᱡᱚᱢ ᱡᱚᱝ ᱦᱚᱸ ᱟᱹᱰᱤ ᱵᱟᱹᱲᱤᱡ ᱜᱮ ᱵᱩᱡᱷᱟᱹᱜᱼᱟ, ᱦᱮᱣᱮᱨ ᱜᱮ ᱵᱩᱡᱷᱟᱹᱜᱼᱟ, ᱤᱠᱷᱟᱹᱱ ᱡᱟᱹᱛᱤ ᱥᱟᱶᱛᱟ ᱞᱟᱹᱜᱤᱫ ᱟᱹᱰᱤ ᱵᱮᱥ ᱜᱮᱭᱟ ᱢᱮᱱᱛᱮ ᱤᱧᱤᱧ ᱵᱷᱟᱹᱵᱤᱭᱟ᱾ ᱢᱟ ᱛᱚᱵᱮ, ᱚᱱᱚᱞᱤ ᱜᱟᱶᱛᱟ ᱱᱚᱰᱮ ᱫᱟᱣ ᱮ ᱮᱢ ᱟᱠᱟᱫᱤᱧᱟ, ᱤᱧᱟᱹᱜ ᱜᱟᱞᱢᱟᱨᱟᱣ ᱯᱮ ᱟᱸᱡᱚᱢ ᱠᱮᱜᱼᱟ, ᱚᱱᱟ ᱠᱷᱟᱹᱛᱤᱨ ᱟᱹᱰᱤ ᱥᱟᱨᱦᱟᱣ᱾ ᱚᱱᱠᱟ ᱜᱮ ᱛᱟᱭᱚᱢ ᱫᱟᱨᱟᱢ ᱟᱨᱦᱚᱸ ᱱᱟᱜ ᱵᱚᱱ ᱧᱟᱯᱟᱢᱟ᱾ ᱢᱟ ᱛᱚᱵᱮ, ᱡᱚᱦᱟᱨ᱾